ᱥᱟᱱᱟᱢ ᱠᱚ ᱡᱚᱦᱟᱨ ᱜᱮ᱾ ᱛᱮᱦᱮᱧ ᱱᱚᱣᱟ ᱟᱵᱚᱣᱟᱜ ᱡᱩᱢᱤᱫ ᱟᱠᱷᱲᱟ ᱨᱮ ᱟᱵᱚ ᱥᱟᱶᱛᱟ ᱪᱮᱛᱟᱱ ᱪᱮ ᱟᱵᱚᱣᱟᱜ ᱡᱟᱹᱛᱤ ᱫᱷᱚᱨᱚᱢ ᱪᱮᱛᱟᱱ ᱜᱟᱞᱚᱪ ᱞᱟᱹᱜᱤᱫ ᱛᱮᱦᱮᱧ ᱱᱚᱣᱟ ᱟᱠᱷᱲᱟ ᱨᱮ ᱟᱵᱚ ᱠᱚ ᱛᱟᱞᱟᱨᱮ ᱢᱤᱫ ᱯᱮᱲᱟ ᱞᱮᱠᱟᱛᱮ ᱠᱤᱱ ᱥᱮᱴᱮᱨ ᱟᱠᱟᱱᱟ᱾ ᱟᱨ ᱩᱱᱠᱤᱱ ᱛᱩᱞᱩᱡ ᱛᱮ ᱟᱵᱚ ᱡᱟᱹᱛᱤ ᱥᱟᱶᱛᱟ ᱨᱮᱱᱟᱝ ᱠᱟᱛᱷᱟ, ᱟᱵᱚ ᱡᱟᱹᱛᱤ ᱥᱟᱶᱛᱟ ᱪᱮᱠᱟᱛᱮ ᱩᱛᱱᱟᱹᱣᱜᱼᱟ, ᱱᱚᱣᱟ ᱤᱫᱤ ᱠᱟᱛᱮ ᱠᱟᱛᱷᱟ ᱵᱚᱱ ᱫᱚᱦᱚᱭᱟ, ᱜᱟᱞᱚᱪ ᱵᱚᱱ ᱫᱚᱦᱚᱭᱟ᱾ ᱛᱚ ᱢᱟ ᱛᱚᱵᱮ ᱛᱮᱦᱮᱧᱟᱜ ᱱᱚᱣᱟ ᱡᱩᱢᱤᱫ ᱟᱠᱷᱲᱟ ᱨᱮ ᱜᱚᱢᱠᱮ ᱛᱤᱠᱤᱱ ᱥᱟᱹᱜᱩᱱ ᱫᱟᱨᱟᱢ᱾ ᱜᱚᱢᱠᱮ, ᱢᱟ ᱟᱹᱵᱤᱱᱟᱜ ᱩᱯᱨᱩᱢ ᱞᱟᱦᱟᱛᱮ ᱞᱟᱹᱭ ᱵᱤᱱ᱾ ᱦᱮᱸ, ᱤᱧᱟᱹᱜ ᱩᱯᱨᱩᱢ ᱫᱚ ᱦᱩᱭᱩᱜ ᱠᱟᱱᱟ ᱴᱤᱠᱟᱹᱨᱟᱢ ᱦᱮᱢᱵᱨᱚᱢ, ᱥᱟᱹᱨᱤ ᱫᱷᱚᱨᱚᱢ ᱜᱚᱵᱮᱥᱚᱠ, ᱟᱨ ᱢᱤᱫ ᱥᱮᱫ ᱛᱮᱫᱚ ᱯᱨᱟᱭᱢᱟᱨᱤ ᱢᱟᱪᱮᱫ ᱦᱚᱸ ᱠᱟᱹᱱᱟᱹᱧ᱾ ᱟᱹᱛᱩ ᱛᱤᱧ ᱫᱚ ᱥᱚᱵᱚᱨ ᱵᱟᱡᱟᱨ, ᱵᱨᱮᱠᱮᱴ ᱨᱮ ᱢᱟᱝᱞᱟ, ᱯᱳᱥᱴ ᱟᱨ ᱛᱷᱟᱱᱟ ᱛᱤᱧ ᱫᱚ ᱵᱚᱱᱫᱣᱟᱱ, ᱡᱮᱞᱟ ᱛᱤᱧ ᱫᱚ ᱯᱩᱨᱩᱞᱤᱭᱟᱹ, ᱟᱨ ᱨᱟᱡᱽᱡᱚ ᱛᱤᱧ ᱫᱚ ᱯᱚᱥᱪᱤᱢ ᱵᱚᱝᱜᱚ, ᱵᱷᱟᱨᱚᱛ ᱫᱤᱥᱚᱢ᱾ ᱟᱨ ᱤᱧᱟᱹᱜ ᱢᱳᱵᱟᱭᱤᱞ ᱱᱟᱢᱵᱟᱨ ᱦᱩᱭᱩᱜ ᱠᱟᱱᱟ 9339921092᱾ ᱟᱫᱚ ᱢᱟ ᱮᱱᱠᱷᱟᱱ ᱤᱧ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱪᱟᱞ ᱠᱟᱛᱮᱫ, ᱱᱩᱭ ᱜᱚᱢᱠᱮ ᱥᱚᱸᱜᱮ ᱡᱟᱦᱟᱸ ᱱᱮᱣᱛᱟ ᱠᱟᱛᱮᱫ ᱞᱤᱧ ᱜᱟᱯᱟᱞᱢᱟᱨᱟᱣ ᱠᱟᱱᱟ, ᱟᱫᱚ ᱚᱱᱟ ᱠᱩᱠᱞᱤ ᱛᱮᱞᱟ ᱦᱟᱸᱜ ᱞᱤᱧ ᱨᱚᱯᱚᱲᱟ᱾ ᱡᱟᱦᱟᱸ ᱴᱷᱮᱡ ᱠᱚ ᱡᱩᱫᱤ ᱦᱤᱲᱤᱡᱚᱜ ᱛᱟᱹᱞᱤᱧᱟ, ᱥᱩᱫᱷᱟᱹᱨ ᱠᱟᱹᱞᱤᱧᱟ ᱯᱮ᱾ ᱱᱤᱭᱟᱹ ᱠᱚ ᱢᱮᱱ ᱠᱟᱛᱮ᱾ ᱜᱚᱢᱠᱮ, ᱟᱹᱰᱤ ᱟᱹᱰᱤ ᱥᱟᱨᱦᱟᱣ᱾ ᱱᱚᱣᱟ ᱡᱩᱢᱤᱫ ᱟᱠᱷᱲᱟ ᱨᱮ ᱛᱮᱦᱮᱧ ᱥᱚᱢᱚᱭ ᱵᱤᱱ ᱮᱢ ᱠᱮᱫ ᱛᱮ, ᱛᱟᱹᱦᱩ ᱟᱨ ᱫᱚᱦᱲᱟ ᱛᱮᱦᱚᱸ ᱢᱤᱫ ᱫᱷᱟᱣ ᱥᱟᱨᱦᱟᱣ᱾ ᱛᱚᱵᱮ ᱜᱚᱢᱠᱮᱧ ᱠᱩᱞᱤᱭᱮᱫ ᱢᱮᱭᱟ, ᱮᱛᱚᱦᱚᱵ ᱠᱩᱞᱤ ᱞᱮᱠᱟᱛᱮ, ᱟᱹᱵᱤᱱᱟᱜ ᱱᱚᱜᱼᱚᱭ ᱡᱟᱦᱟᱸ ᱱᱟᱦᱟᱜ ᱩᱯᱨᱩᱢᱮᱢ ᱢᱮᱱ ᱠᱮᱜᱼᱟ, ᱚᱱᱟ ᱩᱯᱨᱩᱢ ᱨᱮ ᱥᱟᱹᱨᱤ ᱫᱷᱚᱨᱚᱢ ᱜᱚᱵᱮᱥᱚᱠ ᱞᱮᱠᱟᱛᱮ ᱱᱟᱦᱟᱜ ᱮᱢ ᱢᱮᱱ ᱟᱠᱟᱜᱼᱟ᱾ ᱛᱚ ᱢᱟᱥᱮ ᱱᱚᱣᱟ ᱛᱟᱵᱚ ᱵᱩᱴᱟᱹ ᱥᱟᱺᱦᱤᱡ ᱞᱟᱹᱭ ᱢᱮ, ᱡᱮ ᱥᱟᱹᱨᱤ ᱫᱷᱚᱨᱚᱢ ᱜᱚᱵᱮᱥᱚᱠ ᱫᱚ ᱪᱮᱫᱟᱜ, ᱪᱮᱫ ᱞᱮᱠᱟᱛᱮᱢ ᱧᱟᱢ ᱠᱮᱜᱼᱟ? ᱪᱮᱫ ᱞᱮᱠᱟᱛᱮ ᱚᱱᱟ ᱜᱚᱵᱮᱥᱚᱠ ᱚᱨᱛᱷᱚ ᱫᱚ ᱪᱮᱫ ᱠᱟᱱᱟ? ᱥᱟᱹᱨᱤ ᱫᱷᱚᱨᱚᱢ ᱨᱮᱱᱟᱝ ᱜᱚᱵᱮᱥᱚᱠ ᱫᱚ ᱪᱮᱫ ᱞᱮᱠᱟᱛᱮ ᱱᱟᱦᱟᱜ ᱱᱚᱣᱟ ᱨᱮᱱᱟᱜ ᱩᱯᱨᱩᱢ ᱫᱚᱢ ᱢᱮᱱ ᱠᱮᱜᱼᱟ? ᱱᱚᱣᱟ ᱠᱟᱹᱡ ᱠᱷᱟᱴᱚ ᱢᱟᱪᱷᱟᱛᱮ ᱮᱢ ᱧᱚᱜ ᱢᱮ ᱛᱟᱵᱚ᱾ ᱟᱪᱪᱷᱟ, ᱴᱷᱤᱠ ᱜᱮᱭᱟ᱾ ᱥᱟᱱᱟᱢ ᱠᱚᱜᱮ ᱟᱨᱚ ᱫᱚᱦᱲᱟ ᱠᱟᱨᱛᱮ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱟᱫᱚ ᱦᱟᱸᱜ ᱥᱟᱹᱨᱤ ᱫᱷᱚᱨᱚᱢ ᱜᱚᱵᱮᱥᱚᱠ ᱫᱚ ᱤᱧ ᱦᱚᱸ ᱠᱟᱹᱴᱤᱡ ᱠᱷᱚᱡ ᱜᱮ ᱢᱟᱱᱮ ᱥᱟᱹᱨᱤ ᱜᱤᱧ ᱯᱟᱸᱡᱟᱭᱮᱫ ᱛᱟᱦᱮᱱᱟ, ᱚᱞᱚᱜ ᱨᱮ ᱥᱟᱹᱨᱤ, ᱯᱟᱲᱦᱟᱜ ᱨᱮ ᱥᱟᱹᱨᱤ, ᱥᱚᱢᱟᱡᱽ ᱟᱹᱨᱤ ᱨᱮ ᱥᱟᱹᱨᱤ, ᱡᱚᱛᱚ ᱨᱮᱜᱮ ᱥᱟᱹᱨᱤ ᱟᱨᱠᱤ᱾ ᱟᱫᱚ ᱱᱚᱝᱠᱟ ᱠᱟᱛᱮ ᱤᱧ ᱦᱚᱸ 1985 ᱥᱟᱞ ᱠᱷᱚᱡ ᱥᱟᱱᱛᱟᱲ ᱥᱟᱶᱛᱟ ᱪᱮᱫᱟᱜ ᱵᱟᱵᱚᱱ ᱡᱩᱢᱤᱫᱚᱜ ᱠᱟᱱᱟ, ᱪᱮᱫᱟᱜ ᱰᱤᱵᱷᱟᱭᱤᱰᱚᱜ ᱠᱟᱱᱟ, ᱟᱨ ᱥᱟᱱᱛᱟᱲ ᱥᱟᱶᱛᱟ ᱞᱮᱠᱟ ᱠᱟᱛᱮᱫ ᱪᱤᱠᱟᱹᱛᱮ ᱢᱤᱫ ᱦᱚᱨ ᱛᱮ ᱢᱤᱫ ᱛᱮᱵᱚᱱ ᱛᱟᱲᱟᱢᱟ, ᱟᱫᱚ ᱱᱚᱜᱼᱚ ᱱᱟ ᱥᱟᱹᱨᱤᱧ ᱯᱟᱸᱡᱟ ᱟᱠᱟᱫᱟ ᱥᱟᱱᱛᱟᱲ ᱞᱮᱠᱟ ᱠᱟᱛᱮᱫ ᱜᱮ᱾ ᱟᱫᱚ ᱯᱟᱸᱡᱟ ᱯᱟᱸᱡᱟ ᱛᱮ ᱚᱞᱟᱹᱧ, ᱵᱮᱞᱟᱹᱧ, ᱵᱟᱱᱟᱢᱤᱧ, ᱛᱤᱨᱭᱳᱭᱟᱹᱧ, ᱫᱟᱬᱟᱱᱤᱧ, ᱡᱟᱦᱟᱸ ᱴᱷᱮᱡ ᱡᱟᱦᱟᱸ ᱞᱮᱠᱟ, ᱡᱟᱦᱟᱸ ᱴᱷᱮᱡ ᱢᱟᱹᱡᱷᱤ ᱟᱹᱨᱤ ᱴᱷᱮᱱ ᱫᱚ ᱚᱸᱰᱮᱧ ᱪᱟᱞᱟᱜᱼᱟ, ᱚᱸᱰᱮ ᱩᱱᱠᱩ ᱴᱷᱮᱱ ᱦᱚᱸᱧ ᱥᱮᱬᱟᱭᱟ᱾ ᱡᱟᱦᱟᱸᱭ ᱡᱟᱦᱟᱸ ᱴᱷᱮᱡ ᱞᱮᱠᱟᱛᱮ, ᱥᱚᱢᱟᱡᱽ ᱨᱮ ᱦᱚᱭᱛᱳ ᱵᱟᱯᱞᱟ ᱵᱤᱦᱟᱹᱜ ᱠᱟᱱᱟ, ᱚᱸᱰᱮ ᱚᱱᱠᱟ ᱜᱤᱧ ᱪᱟᱞᱟᱜᱼᱟ᱾ ᱟᱫᱚᱧ ᱚᱞ ᱵᱮᱞ ᱞᱮᱠᱷᱟᱱ ᱜᱮ ᱟᱵᱚᱨᱮᱱ ᱥᱟᱱᱛᱟᱲ ᱟᱹᱨᱤ ᱨᱮᱱ ᱡᱟᱦᱟᱸᱭ ᱢᱟᱹᱡᱷᱤ ᱠᱚ ᱢᱮᱱᱟᱜ ᱠᱚᱣᱟ, ᱩᱱᱠᱩ ᱫᱚᱠᱚ ᱢᱮᱱᱟ ᱟᱵᱚᱣᱟᱜ ᱥᱚᱢᱟᱡᱽ ᱨᱮᱫᱚ ᱚᱞ ᱵᱮᱞ ᱠᱚᱫᱚ ᱵᱟᱹᱱᱩᱜᱼᱟ, ᱱᱚᱣᱟ ᱠᱚᱫᱚ ᱵᱟᱝ ᱪᱟᱞᱟᱜᱼᱟ᱾ ᱟᱫᱚ ᱤᱧ ᱫᱚᱧ ᱮᱱ ᱨᱮᱦᱚᱸ ᱫᱟᱱᱟᱝ ᱫᱟᱱᱟᱝ ᱛᱮᱦᱚᱧ ᱚᱞ ᱜᱮᱭᱟ᱾ ᱢᱮᱱᱫᱟᱹᱧ ᱚᱞ ᱛᱚᱞ ᱵᱟᱝ ᱛᱟᱦᱮᱸ ᱞᱮᱱᱠᱷᱟᱱ ᱱᱚᱣᱟ ᱫᱚ ᱟᱫᱚ ᱚᱱᱟᱢ ᱡᱚᱢ ᱠᱮᱫᱟ ᱟᱨ ᱫᱟᱜ ᱥᱮᱫ ᱞᱮᱠᱟ ᱯᱩᱪᱩᱡ ᱪᱟᱞᱟᱜᱼᱟ᱾ ᱟᱫᱚ ᱥᱟᱵ ᱫᱚᱦᱚ ᱫᱚ ᱯᱚᱨᱮ ᱛᱮᱫᱚ ᱵᱟᱢ ᱧᱟᱢᱟ᱾ ᱚᱱᱠᱟ ᱠᱟᱛᱮ ᱫᱚ ᱡᱟᱦᱟᱱᱟᱜ ᱜᱮ, ᱟᱫᱚ ᱤᱧ ᱫᱚ ᱟᱫᱚ ᱵᱟᱠᱚ ᱠᱩᱥᱤᱧ ᱦᱚᱛᱮᱡ ᱛᱮ ᱟᱫᱚ ᱮᱞᱟᱠᱟᱧ ᱪᱷᱟᱲᱟᱭᱮᱱᱟ᱾ ᱵᱟᱠᱚ ᱠᱩᱥᱤᱭᱟᱛᱤᱧᱟ ᱚᱠᱟ ᱦᱚᱸ᱾ ᱤᱧᱟᱹᱜ ᱥᱟᱹᱨᱤ ᱫᱚ ᱚᱠᱟ ᱦᱚᱸ ᱵᱟᱠᱚ ᱠᱩᱥᱤᱭᱟᱜᱼᱟ, ᱟᱠᱚᱣᱟᱜ ᱥᱟᱹᱨᱤ ᱫᱚᱧ ᱠᱩᱥᱤᱭᱟᱜᱼᱟ᱾ ᱟᱨ ᱡᱚᱠᱷᱚᱱ ᱚᱱᱟ ᱡᱟᱦᱟᱸ ᱠᱚᱧ ᱚᱞ ᱛᱚᱞ ᱠᱟᱫᱟ ᱫᱟᱱᱟᱝ ᱫᱟᱱᱟᱝ ᱛᱮ, ᱵᱟᱲᱟᱭᱟᱠᱚ ᱱᱩᱭ ᱚᱞᱟᱭ᱾ ᱟᱫᱚ ᱡᱚᱠᱷᱚᱱ ᱚᱱᱟ ᱢᱟᱱᱮ ᱟᱠᱚ ᱢᱩᱠᱷᱮ ᱢᱩᱠᱷᱮ ᱢᱟᱱᱮ ᱵᱤᱪᱟᱹᱨ ᱟᱪᱟᱨ ᱠᱟᱛᱮᱫ ᱯᱚᱨᱮ ᱦᱚᱸ ᱡᱚᱠᱷᱚᱱ ᱚᱱᱟ ᱵᱤᱪᱟᱹᱨ ᱛᱮ ᱡᱚᱠᱷᱚᱱ ᱥᱟᱹᱜᱩᱱ ᱵᱟᱝ ᱦᱩᱭᱩᱜ ᱠᱟᱱ ᱛᱟᱠᱚᱣᱟ, ᱩᱱᱫᱚ ᱤᱧ ᱠᱚ ᱯᱟᱸᱡᱟᱧ ᱠᱟᱱᱟ᱾ ᱡᱚᱠᱷᱚᱱ ᱥᱩᱨ ᱠᱷᱚᱱᱤᱧ ᱥᱟᱺᱜᱤᱧ ᱠᱟᱱᱟ, ᱩᱱ ᱫᱚᱠᱚ ᱢᱮᱱᱫᱟ, "ᱩᱱᱤ ᱴᱷᱮᱱ ᱡᱚᱛᱚ ᱠᱤᱪᱷᱩ ᱚᱞ ᱵᱮᱞ ᱥᱳᱭ ᱥᱟᱠᱷᱚᱨ ᱢᱮᱱᱟᱜᱼᱟ, ᱩᱱᱤ ᱵᱮᱜᱚᱨ ᱪᱷᱟᱲᱟ ᱵᱟᱝ ᱦᱩᱭᱩᱜᱼᱟ᱾" ᱦᱮᱸ, ᱩᱱᱤ ᱫᱚ ᱚᱱᱟ ᱠᱚᱜᱮ ᱜᱚᱵᱮᱥᱚᱱᱟᱭ᱾ ᱟᱪᱪᱷᱟ᱾ ᱟᱫᱚ ᱚᱱᱟ ᱫᱷᱚᱨᱚᱢ ᱪᱮᱛᱟᱱ ᱨᱮᱜᱮ, ᱫᱷᱚᱨᱚᱢ ᱢᱟᱱᱮ ᱡᱟᱦᱟᱸ ᱜᱷᱚᱴᱚᱱ ᱜᱮ ᱜᱷᱚᱴᱟᱜ ᱠᱟᱱᱟ, ᱚᱱᱟ ᱫᱚ ᱮᱲᱮ ᱮᱲᱮ ᱫᱚ ᱵᱟᱝ, ᱥᱟᱹᱨᱤ ᱥᱟᱹᱨᱤ ᱜᱮ᱾ ᱟᱫᱚ ᱩᱱ ᱫᱚᱠᱚ, ᱩᱱᱠᱩ ᱠᱚ ᱵᱟᱦᱱᱟ ᱠᱤᱫᱤᱧᱟ ᱠᱚ, ᱟᱫᱚ ᱱᱩᱭ ᱫᱚ ᱥᱟᱹᱨᱤ ᱫᱷᱚᱨᱚᱢ ᱜᱚᱵᱮᱥᱚᱠ ᱠᱟᱱ ᱦᱚᱲ ᱠᱟᱱ ᱜᱮᱭᱟ, ᱩᱱᱤ ᱵᱟᱝᱠᱷᱟᱱ ᱟᱵᱚ ᱦᱚᱨ ᱰᱟᱦᱟᱨ ᱵᱟᱵᱚᱱ ᱧᱟᱢᱟ᱾ ᱟᱫᱚ ᱚᱱᱠᱟᱱᱟᱜ ᱦᱚᱭᱛᱳ ᱵᱟᱯᱞᱟ ᱵᱤᱦᱟᱹ ᱵᱟᱯᱟᱜ ᱠᱚᱨᱮ, ᱵᱷᱟᱸᱰᱟᱱ ᱠᱚᱨᱮ, ᱱᱚᱝᱠᱟ ᱥᱟᱹᱜᱩᱱ ᱵᱟᱯᱞᱟ ᱠᱚᱨᱮ ᱡᱚᱛᱚ ᱜᱮ ᱤᱧ ᱫᱩᱧ ᱚᱞᱟ᱾ ᱟᱫᱚ ᱠᱚ ᱯᱟᱸᱡᱟᱧᱟ ᱠᱚ, ᱯᱟᱸᱡᱟ ᱯᱟᱸᱡᱟ ᱛᱮᱠᱚ ᱧᱟᱢ ᱠᱤᱫᱤᱧᱟ᱾ ᱟᱫᱚ ᱥᱟᱹᱨᱤ ᱥᱟᱹᱨᱤ ᱠᱚ ᱧᱟᱢ ᱠᱤᱫᱤᱧᱟ᱾ ᱟᱫᱚ ᱚᱱᱟ ᱰᱚᱠᱩᱢᱮᱱᱴᱥ ᱠᱚᱧ ᱮᱢ ᱵᱟᱲᱟᱣᱟᱫ ᱠᱚ ᱠᱟᱱ ᱛᱟᱦᱮᱸᱫ᱾ ᱟᱫᱚ ᱟᱠᱚ ᱡᱟᱦᱟᱸ ᱮᱯᱮᱨᱦᱮᱸᱰᱮᱡ ᱛᱟᱦᱮᱸ ᱞᱮᱱ ᱛᱟᱠᱚᱣᱟ, ᱟᱫᱚ ᱚᱱᱟ ᱛᱮᱠᱚ ᱥᱩᱫᱷᱟᱹᱨ ᱮᱱᱟ᱾ ᱟᱫᱚ ᱩᱱ ᱠᱷᱚᱱ ᱫᱚ ᱟᱫᱚ ᱤᱧ ᱫᱚ ᱟᱫᱚ ᱥᱟᱹᱨᱤ ᱜᱮ ᱫᱷᱚᱨᱚᱢ ᱜᱚᱵᱮᱥᱚᱠ, ᱢᱟᱱᱮ ᱫᱷᱚᱨᱚᱢ ᱫᱚ ᱪᱮᱫ ᱪᱮᱫ ᱠᱚ ᱟᱛᱮᱫ ᱫᱷᱚᱨᱚᱢ, ᱟᱫᱚ ᱵᱟᱯᱞᱟ ᱨᱮ, ᱵᱤᱦᱟᱹ ᱨᱮ, ᱞᱚᱯᱛᱟ ᱨᱮ, ᱪᱷᱟᱹᱴᱭᱟᱹᱨ ᱨᱮ, ᱜᱩᱡᱩᱜ ᱨᱮ, ᱵᱩᱨᱩ ᱨᱮ, ᱨᱟᱡᱽ ᱨᱮ, ᱥᱩᱣᱟᱹᱨ ᱨᱮ, ᱫᱩᱠ ᱨᱮ, ᱵᱤᱯᱚᱫ ᱨᱮ, ᱵᱚᱸᱜᱟ ᱨᱮ, ᱵᱩᱨᱩ ᱨᱮ, ᱥᱟᱱᱛᱟᱲ ᱥᱟᱱᱛᱟᱲ ᱞᱮᱠᱟ ᱠᱟᱛᱮᱫ ᱱᱚᱜᱼᱚᱭ ᱡᱮᱧ ᱫᱚᱦᱚ ᱠᱟᱜ ᱤᱫᱤ ᱠᱟᱜ ᱠᱟᱱ ᱫᱚ, ᱡᱤᱣᱤ ᱢᱚᱱᱮ ᱡᱤᱣᱤ ᱨᱮ ᱡᱟᱦᱟᱸ ᱠᱚ ᱟᱜᱷᱟᱛ ᱵᱮᱜᱷᱟᱛ ᱧᱟᱢ ᱠᱟᱛᱮᱫ ᱥᱟᱱᱛᱟᱲ ᱥᱚᱢᱟᱡᱽ ᱨᱮ ᱡᱟᱭᱡᱩᱜᱽ ᱠᱷᱚᱱ ᱵᱚᱱ ᱠᱚᱨᱟᱣ ᱟᱹᱜᱩ ᱠᱟᱫᱟ᱾ ᱟᱫᱚ ᱩᱱ ᱠᱷᱚᱱ ᱜᱮ ᱟᱫᱚ ᱤᱧ ᱫᱚ ᱟᱫᱚ ᱥᱟᱹᱨᱤ ᱫᱷᱚᱨᱚᱢ ᱜᱚᱵᱮᱥᱚᱠ ᱫᱚᱠᱚ ᱵᱟᱦᱱᱟ ᱠᱤᱫᱤᱧᱟ᱾ ᱦᱮᱸ᱾ ᱟᱫᱚ ᱛᱟᱦᱚᱞᱮ ᱟᱫᱚ ᱤᱱᱠᱟᱹ ᱠᱟᱛᱮ ᱜᱮ ᱟᱫᱚ ᱱᱚᱝᱠᱟ ᱠᱟᱛᱮᱫ ᱟᱫᱚ ᱪᱮᱛᱟᱱ ᱥᱮᱫ ᱟᱫᱚ ᱪᱟᱞᱟᱣ ᱤᱫᱤ ᱦᱩᱭᱱᱟ᱾ ᱦᱮᱸ, ᱟᱫᱚ ᱱᱚᱜᱼᱚ ᱱᱟ ᱜᱚᱵᱮᱥᱚᱱᱟ ᱫᱚ ᱮᱸᱰᱮ ᱠᱷᱚᱱ ᱮᱦᱚᱵ ᱟᱠᱟᱱᱟ᱾ ᱟᱪᱪᱷᱟ, ᱱᱚᱣᱟ ᱫᱚ ᱱᱟᱦᱟᱜ ᱢᱤᱫ ᱦᱤᱥᱟᱹᱵ ᱛᱚ ᱟᱢ ᱫᱚ ᱱᱟᱦᱟᱜ ᱧᱩᱛᱩᱢ ᱡᱟᱦᱟᱸ ᱞᱮᱠᱟ ᱱᱚᱣᱟ ᱫᱚ ᱩᱯᱟᱫᱷᱤ ᱞᱮᱠᱟ ᱦᱚᱲ ᱠᱚ ᱱᱟᱦᱟᱜ ᱠᱚ ᱮᱢ ᱟᱠᱟᱫ ᱢᱮᱭᱟ᱾ ᱦᱮᱸ, ᱦᱚᱲ ᱠᱚᱠᱚ ᱮᱢ ᱟᱠᱟᱫᱤᱧᱟ᱾ ᱦᱚᱲ ᱠᱚ ᱢᱮᱱ ᱟᱠᱟᱫ ᱠᱷᱟᱡ ᱫᱚ ᱱᱤᱛᱚᱜ ᱱᱟᱦᱟᱜ ᱚᱱᱟ ᱜᱮ ᱱᱟᱦᱟᱜ ᱮᱢ, ᱱᱚᱣᱟ ᱫᱚᱢ ᱟᱨᱦᱚᱸᱢ, ᱱᱚᱣᱟ ᱫᱚ ᱱᱟᱦᱟᱜ ᱮᱢ ᱢᱚᱱᱮ, ᱢᱟᱱᱮ ᱢᱤᱫᱴᱤᱡ ᱩᱯᱟᱫᱷᱤ ᱞᱮᱠᱟ ᱱᱟᱦᱟᱜ ᱮᱢ ᱱᱚᱣᱟ ᱫᱚᱢ ᱞᱟᱜᱟᱣ ᱤᱫᱤ ᱠᱮᱜᱼᱟ᱾ ᱥᱟᱹᱨᱤ ᱫᱷᱚᱨᱚᱢ ᱜᱚᱵᱮᱥᱚᱠ᱾ ᱠᱷᱟᱡ ᱫᱚ ᱚᱱᱟ ᱩᱯᱟᱫᱷᱤ ᱜᱤᱧ ᱞᱟᱜᱟᱣ ᱤᱫᱤᱭᱮᱫᱟ᱾ ᱦᱮᱸ, ᱟᱹᱰᱤ ᱱᱟᱯᱟᱭ, ᱟᱹᱰᱤ ᱥᱟᱨᱦᱟᱣ᱾ ᱟᱨ ᱫᱚᱥᱟᱨ ᱠᱩᱠᱞᱤ ᱞᱮᱠᱟᱛᱮ ᱜᱚᱢᱠᱮ, ᱱᱚᱣᱟ ᱥᱟᱹᱨᱤ ᱫᱷᱚᱨᱚᱢ, ᱡᱟᱦᱟᱸᱭ ᱜᱮ ᱱᱟᱦᱟᱜ ᱵᱚᱱ ᱢᱮᱱᱮᱜᱼᱟ ᱱᱤᱛᱚᱜ ᱥᱳᱥᱟᱞ ᱢᱤᱰᱤᱭᱟ ᱠᱚᱨᱮ ᱟᱹᱰᱤ ᱜᱟᱱ ᱜᱟᱞᱚᱪ ᱪᱟᱞᱟᱜ ᱠᱟᱱᱟ ᱪᱮ ᱟᱹᱵᱤᱱ ᱦᱚᱸ ᱠᱟᱹᱢᱤ ᱠᱟᱱᱟ ᱵᱤᱱ, ᱛᱚ ᱠᱟᱹᱢᱤ ᱱᱟᱦᱟᱜ ᱡᱟᱦᱟᱸᱭ ᱠᱚ ᱱᱚᱰᱮ ᱯᱮ ᱠᱟᱹᱢᱤ ᱠᱟᱱᱟ, ᱩᱱᱠᱩ ᱠᱚ ᱵᱷᱤᱛᱤᱨ ᱨᱮ ᱦᱳᱭᱛᱳ ᱟᱹᱵᱤᱱ, ᱟᱢ ᱵᱟᱝ ᱠᱟᱛᱮ ᱨᱮᱦᱚᱸ ᱮᱴᱟᱜ ᱠᱚ ᱠᱤᱪᱷᱩ ᱦᱚᱲ ᱥᱟᱹᱨᱤ ᱫᱷᱚᱨᱚᱢ ᱯᱷᱟᱭᱴᱟᱨ ᱞᱮᱠᱟ ᱛᱮᱠᱚ ᱢᱮᱱᱚᱜᱚᱜ ᱠᱟᱱᱟ᱾ ᱛᱚ ᱚᱱᱟ ᱦᱚᱸ ᱟᱹᱵᱤᱱ ᱪᱮ ᱟᱢ ᱱᱟᱦᱟᱜ ᱥᱟᱹᱨᱤ ᱫᱷᱚᱨᱚᱢ ᱯᱷᱟᱭᱴᱟᱨ ᱦᱚᱸ ᱠᱟᱱᱟᱢ ᱠᱤ, ᱪᱮ ᱮᱴᱟᱜ ᱠᱚᱜᱮ ᱠᱚ ᱥᱟᱹᱨᱤ ᱫᱷᱚᱨᱚᱢ ᱯᱷᱟᱭᱴᱟᱨ ᱠᱟᱱᱟ ᱠᱚ? ᱟᱨ ᱯᱷᱟᱭᱴᱟᱨ ᱠᱚᱫᱚ ᱱᱟᱦᱟᱜ ᱪᱤᱞᱤ ᱠᱚ ᱠᱟᱱᱟ ᱠᱚ ᱥᱟᱹᱨᱤ ᱫᱷᱚᱨᱚᱢ ᱨᱮᱱ ᱯᱷᱟᱭᱴᱟᱨ ᱠᱚᱫᱚ? ᱢᱟᱥᱮ ᱱᱚᱣᱟ ᱤᱫᱤ ᱠᱟᱛᱮ ᱞᱟᱹᱭ ᱧᱚᱜ ᱢᱮ᱾ ᱥᱟᱹᱨᱤ ᱢᱟᱱᱮ ᱛᱚ ᱥᱟᱹᱨᱤ ᱡᱤᱱᱤᱥ, ᱱᱚᱜᱼᱚᱭ ᱱᱤᱛᱚᱜ ᱡᱟᱦᱟᱸ ᱞᱟᱝ ᱵᱟᱝ, ᱚᱱᱟ ᱥᱟᱹᱨᱤ ᱫᱚ ᱱᱟᱦᱟᱜ ᱥᱟᱹᱨᱤ ᱡᱤᱱᱤᱥ ᱠᱟᱱᱟ, ᱚᱱᱟ ᱫᱚ ᱫᱷᱚᱨᱚᱢ, ᱥᱟᱹᱨᱤ ᱫᱷᱚᱨᱚᱢ ᱡᱟᱦᱟᱸ ᱜᱮ ᱱᱟᱦᱟᱜ ᱵᱚᱱ ᱢᱮᱱᱮᱜᱼᱟ, ᱥᱟᱹᱨᱤ ᱡᱤᱱᱤᱥ᱾ ᱯᱷᱟᱭᱴᱟᱨ, ᱢᱟᱱᱮ ᱥᱟᱹᱨᱤ ᱫᱷᱚᱨᱚᱢ ᱨᱮᱱ ᱯᱷᱟᱭᱴᱟᱨ ᱱᱟᱦᱟᱜ ᱡᱟᱦᱟᱸ ᱵᱚᱱ ᱢᱮᱱᱮᱜᱼᱟ ᱪᱮ, ᱯᱷᱟᱭᱴᱟᱨ ᱫᱚ ᱱᱟᱦᱟᱜ ᱤᱝᱞᱤᱥ ᱛᱮ ᱦᱤᱥᱟᱹᱵ ᱛᱮᱫᱚ ᱱᱚᱣᱟ ᱞᱤᱧ ᱟᱹᱰᱤ ᱵᱩᱴᱟᱹᱧ ᱢᱮᱱᱟ, ᱯᱷᱟᱭᱴᱟᱨ ᱢᱟᱱᱮ ᱡᱮ ᱯᱷᱟᱭᱤᱴ, ᱛᱟᱯᱟᱢ ᱠᱚ᱾ ᱯᱷᱟᱭᱤᱴ ᱫᱚ ᱱᱟᱦᱟᱜ ᱛᱟᱯᱟᱢ ᱠᱟᱱᱟ, ᱯᱷᱟᱭᱴᱟᱨ ᱢᱟᱱᱮ ᱫᱚ ᱱᱟᱦᱟᱜ ᱛᱟᱯᱟᱢ ᱠᱚ᱾ ᱛᱚ ᱚᱱᱟ ᱜᱮ ᱱᱟᱦᱟᱜ ᱥᱟᱹᱨᱤ ᱫᱷᱚᱨᱚᱢ ᱯᱷᱟᱭᱴᱟᱨ ᱠᱚᱫᱚ ᱚᱠᱚᱭ ᱞᱮᱠᱟᱱ ᱠᱚ ᱠᱟᱱᱟ ᱠᱚ? ᱪᱮ ᱟᱹᱵᱤᱱ ᱦᱚᱸ, ᱟᱢ ᱦᱚᱸ ᱱᱟᱦᱟᱜ ᱥᱟᱹᱨᱤ ᱫᱷᱚᱨᱚᱢ ᱯᱷᱟᱭᱴᱟᱨ ᱜᱮ? ᱚᱱᱟ ᱫᱚ ᱯᱷᱟᱭᱴᱟᱨ ᱨᱮᱱᱟᱜ ᱫᱚ ᱱᱟᱦᱟᱜ ᱪᱮᱫ ᱠᱟᱱᱟ ᱱᱟᱦᱟᱜ ᱢᱟᱱᱮ ᱫᱚ? ᱦᱮᱸ, ᱟᱫᱚ ᱯᱷᱟᱭᱴᱟᱨ ᱨᱮᱱᱟᱜ ᱫᱚ ᱦᱟᱸᱜ ᱡᱚᱛᱚ ᱜᱮᱛᱚ ᱥᱚᱞᱚᱢ ᱞᱚᱴᱚᱢ ᱠᱟᱛᱮᱫ ᱵᱷᱟᱥᱟ ᱫᱚ ᱢᱟᱱᱮ ᱫᱷᱟᱨᱚᱜ ᱠᱟᱱᱟ᱾ ᱱᱚᱣᱟ ᱠᱷᱚᱱᱟᱜ ᱦᱟᱱᱟ, ᱦᱟᱱᱟ ᱠᱷᱚᱱᱟᱜ ᱱᱚᱣᱟ, ᱠᱤᱪᱷᱩ ᱠᱤᱪᱷᱩ ᱡᱤᱱᱤᱥ ᱫᱚ ᱧᱮᱞᱟᱢ ᱦᱚᱭᱛᱳ ᱜᱟᱞᱢᱟᱨᱟᱣ ᱜᱟᱞᱢᱟᱨᱟᱣ ᱛᱮ ᱥᱟᱱᱛᱟᱲ ᱵᱷᱟᱥᱟ ᱨᱮ ᱮᱴᱟᱜ ᱵᱷᱟᱥᱟᱢ ᱚᱨ ᱟᱹᱜᱩ ᱠᱮᱫᱟ, ᱟᱵᱟᱨ ᱮᱴᱟᱜ ᱵᱷᱟᱥᱟ ᱨᱚᱲ ᱛᱮ ᱥᱟᱱᱛᱟᱲ ᱵᱷᱟᱥᱟᱢ ᱚᱨ ᱤᱫᱤ ᱠᱮᱫᱟ, ᱱᱚᱝᱠᱟ ᱦᱩᱭᱩᱜᱼᱟ᱾ ᱟᱫᱚ ᱤᱧᱟᱹᱜ ᱠᱟᱛᱷᱟ ᱫᱚᱧ ᱢᱮᱱ ᱦᱚᱪᱚᱭᱮᱫᱟ ᱡᱮ ᱱᱚᱜᱼᱚᱭ ᱡᱮ ᱥᱟᱹᱨᱤ ᱫᱷᱚᱨᱚᱢ ᱯᱷᱟᱭᱴᱟᱨ, ᱦᱮᱸ, ᱢᱟᱱᱮ ᱥᱟᱹᱨᱤ ᱫᱷᱚᱨᱚᱢ ᱢᱟᱱᱮ ᱥᱟᱹᱨᱤ ᱪᱮᱛᱟᱱ ᱨᱮ ᱞᱟᱹᱲᱦᱟᱹᱭ, ᱢᱟᱱᱮ ᱮᱲᱮ ᱮᱲᱮ ᱫᱚ ᱵᱟᱝ, ᱥᱟᱹᱨᱤ ᱥᱟᱹᱨᱤ, ᱦᱮᱸ, ᱥᱟᱹᱨᱤ ᱪᱮᱛᱟᱱ ᱨᱮ ᱞᱟᱹᱲᱦᱟᱹᱭ, ᱥᱟᱹᱨᱤ ᱪᱮᱛᱟᱱ ᱨᱮ ᱞᱟᱹᱲᱦᱟᱹᱭ ᱞᱟᱹᱜᱤᱫ ᱡᱟᱦᱟᱸᱭ ᱠᱚ ᱠᱟᱱᱟ ᱠᱚ, ᱢᱟᱱᱮ ᱱᱟᱦᱟᱜ ᱦᱩᱭ ᱫᱟᱲᱮᱭᱟᱜ ᱡᱟᱦᱟᱱᱟᱜ ᱟᱵᱚ ᱥᱟᱱᱛᱟᱲ ᱫᱚ ᱡᱟᱦᱟᱸ ᱫᱷᱚᱨᱚᱢ ᱦᱤᱥᱟᱹᱵ ᱛᱮ ᱟᱹᱵᱤᱱ ᱱᱟᱦᱟᱜ ᱜᱚᱵᱮᱥᱚᱠ ᱜᱮᱭᱟᱢ, ᱚᱱᱟ ᱜᱚᱵᱮᱥᱚᱱ ᱨᱮ ᱱᱟᱦᱟᱜ ᱡᱟᱦᱟᱸ ᱢᱟᱱᱮ ᱱᱟᱦᱟᱜ ᱞᱟᱹᱲᱦᱟᱹᱭ ᱫᱚᱨᱠᱟᱨᱚᱜᱼᱟ, ᱱᱚᱣᱟ ᱞᱟᱹᱲᱦᱟᱹᱭ ᱫᱚ ᱦᱚᱭᱛᱳ ᱥᱚᱨᱠᱟᱨ ᱥᱟᱞᱟᱜ ᱦᱩᱭ ᱫᱟᱲᱮᱭᱟᱜ, ᱠᱤᱝᱵᱟ ᱟᱵᱚ ᱡᱟᱦᱟᱸᱭ ᱱᱟᱦᱟᱜ ᱥᱟᱹᱨᱤ ᱫᱷᱚᱨᱚᱢ ᱵᱟᱝᱠᱚ ᱢᱟᱱᱟᱣᱮᱫ ᱟᱵᱚ ᱥᱟᱱᱛᱟᱲ ᱠᱚ, ᱩᱱᱠᱩ ᱥᱟᱞᱟᱜ ᱦᱩᱭᱩᱜ, ᱡᱟᱦᱟᱸᱭ ᱥᱟᱞᱟᱜ ᱜᱮ ᱚᱱᱟ ᱞᱟᱹᱲᱦᱟᱹᱭ ᱨᱮ ᱡᱟᱦᱟᱸᱭ ᱠᱚ ᱱᱟᱦᱟᱜ ᱢᱮᱱᱟᱜ ᱠᱚᱣᱟ ᱟᱹᱜᱩᱣᱟᱹᱱ ᱠᱚ, ᱚᱱᱠᱟᱱ ᱠᱚ ᱠᱟᱱᱟ ᱠᱚ ᱛᱚ? ᱦᱮᱸ, ᱟᱫᱚ ᱡᱚᱛᱚ ᱠᱟᱱ ᱜᱮᱭᱟ ᱵᱚᱱ, ᱤᱧ ᱟᱢ ᱦᱚᱸ ᱡᱚᱛᱚ ᱦᱚᱲ ᱠᱟᱱ ᱜᱮᱭᱟ ᱵᱚᱱ᱾ ᱵᱟᱝ, ᱡᱮᱠᱷᱟᱱ ᱡᱮᱱᱟᱨᱟᱞᱤ ᱫᱚ ᱡᱮᱠᱷᱟᱱ ᱟᱹᱰᱤ ᱦᱚᱲ ᱵᱟᱠᱚ ᱢᱮᱱᱟ ᱪᱮ, ᱟᱞᱮ ᱫᱚ ᱦᱩᱭᱩᱜ ᱠᱟᱱᱟ ᱥᱟᱹᱨᱤ ᱫᱷᱚᱨᱚᱢ ᱯᱷᱟᱭᱴᱟᱨ, ᱪᱮ ᱚᱠᱚᱭ ᱫᱚ ᱱᱟᱦᱟᱜ ᱥᱟᱨᱱᱟ ᱫᱷᱚᱨᱚᱢ ᱯᱷᱟᱭᱴᱟᱨ ᱠᱟᱹᱱᱟᱹᱧ, ᱪᱮ ᱤᱧ ᱫᱚ ᱥᱟᱱᱛᱟᱲ ᱥᱟᱶᱛᱟ ᱯᱷᱟᱭᱴᱟᱨ ᱠᱟᱹᱱᱟᱹᱧ, ᱵᱟᱠᱚ ᱢᱮᱱᱟ᱾ ᱱᱚᱣᱟ ᱫᱚ ᱱᱟᱦᱟᱜ ᱢᱤᱫᱴᱤᱡ ᱱᱟᱣᱟ ᱢᱤᱫᱴᱤᱡ ᱤᱧ ᱟᱸᱡᱚᱢᱮᱫ ᱛᱮ, ᱱᱚᱣᱟ ᱫᱚ ᱱᱟᱦᱟᱜ ᱠᱩᱠᱞᱤ ᱫᱚ ᱱᱟᱦᱟᱜ ᱞᱤᱧ ᱫᱚᱦᱚ ᱠᱮᱜᱼᱟ᱾ ᱪᱤᱠᱟᱹᱛᱮ ᱢᱤᱫᱴᱤᱡ ᱡᱤᱱᱤᱥ ᱡᱩᱫᱤ ᱵᱟᱵᱚ ᱵᱩᱡᱷᱟᱹᱣ ᱴᱷᱤᱠ ᱫᱟᱲᱮᱭᱟᱜᱼᱟ, ᱢᱤᱫᱴᱤᱡ ᱪᱮᱫᱟᱜ ᱠᱟᱱᱟ ᱢᱟᱱᱮ ᱛᱮ, ᱠᱷᱟᱡ ᱚᱱᱟ ᱦᱤᱥᱟᱹᱵ ᱛᱮ ᱟᱵᱚ ᱜᱟᱞᱚᱪ, ᱡᱮ ᱡᱟᱦᱟᱱᱟᱜ ᱜᱟᱞᱚᱪ ᱨᱮᱱᱟᱜ ᱠᱟᱛᱷᱟ ᱵᱚᱱ ᱢᱮᱱᱮᱜᱼᱟ, ᱡᱮ ᱥᱟᱱᱛᱟᱲ ᱥᱟᱶᱛᱟ ᱞᱟᱦᱟᱜ ᱞᱟᱹᱜᱤᱫ, ᱚᱱᱟ ᱵᱟᱵᱚ ᱴᱷᱟᱹᱣᱠᱟᱹ ᱠᱮᱭᱟ᱾ ᱚᱱᱟ ᱦᱤᱥᱟᱹᱵ ᱛᱮᱜᱮ ᱱᱟᱦᱟᱜ ᱱᱚᱣᱟ ᱠᱚ ᱡᱟᱦᱟᱸᱭ ᱟᱸᱡᱚᱢᱟᱜ ᱠᱟᱱᱟ, ᱚᱱᱟ ᱨᱮᱱᱟᱜ ᱱᱟᱦᱟᱜ ᱢᱟᱱᱮ ᱛᱮᱫ ᱫᱚ ᱵᱟᱲᱟᱭ ᱥᱟᱱᱟ ᱫᱚ ᱦᱤᱥᱟᱹᱵ ᱛᱮ ᱠᱩᱠᱞᱤ ᱫᱚ, ᱦᱮᱸ ᱪᱮ? ᱴᱷᱤᱠ ᱜᱮᱭᱟ, ᱱᱚᱣᱟ ᱦᱚᱸ ᱢᱚᱴᱟᱢᱩᱴᱤ ᱟᱹᱰᱤ ᱥᱟᱨᱦᱟᱣ ᱟᱱᱟᱜ ᱜᱮ, ᱟᱹᱰᱤ ᱢᱟᱹᱱᱟᱜ ᱡᱚᱵᱟᱵ ᱜᱮᱵᱤᱱ ᱮᱢ ᱠᱮᱜᱼᱟ, ᱛᱮᱞᱟ ᱜᱮ᱾ ᱟᱪᱪᱷᱟ, ᱛᱮᱥᱟᱨ ᱠᱩᱠᱞᱤ ᱞᱮᱠᱟᱛᱮ ᱟᱹᱵᱤᱱ ᱴᱷᱮᱱ ᱠᱩᱠᱞᱤᱧ ᱫᱚᱦᱚᱭᱮᱫᱼᱟ᱾ ᱟᱢᱟᱜ ᱦᱤᱥᱟᱹᱵ ᱛᱮ ᱱᱚᱜᱼᱚᱭ ᱡᱮ ᱩᱱᱫᱤᱱ ᱠᱷᱚᱡ ᱥᱟᱱᱛᱟᱲ ᱥᱟᱶᱛᱟ ᱨᱮᱢ ᱠᱟᱹᱢᱤ ᱠᱮᱜᱼᱟ, ᱠᱟᱹᱢᱤ ᱟᱹᱜᱩᱭᱮᱫ ᱜᱮᱭᱟ ᱱᱤᱛᱚᱜ ᱦᱚᱸ, ᱥᱟᱱᱛᱟᱲ ᱥᱟᱶᱛᱟ ᱡᱟᱦᱟᱸ ᱥᱟᱶᱛᱟ ᱞᱟᱹᱜᱤᱫ ᱱᱟᱦᱟᱜ ᱱᱤᱛᱚᱜ ᱮᱢ ᱠᱟᱹᱢᱤ ᱠᱟᱱᱟ, ᱪᱮᱢ ᱠᱟᱹᱢᱤᱭᱮᱫᱼᱟ, ᱪᱮ ᱥᱟᱹᱨᱤ ᱫᱷᱚᱨᱚᱢ ᱜᱚᱵᱮᱥᱚᱠ ᱱᱟᱦᱟᱜ ᱮᱢ ᱢᱮᱱᱚᱜᱚᱜ ᱠᱟᱱᱟ, ᱚᱱᱟ ᱥᱟᱱᱛᱟᱲ ᱥᱟᱶᱛᱟ ᱫᱚ ᱪᱮᱫ ᱠᱟᱱᱟ? ᱢᱟᱱᱮ ᱚᱠᱟᱴᱟᱜ ᱫᱚ ᱥᱟᱱᱛᱟᱲ ᱥᱟᱶᱛᱟ? ᱥᱟᱱᱛᱟᱲ ᱫᱚ ᱢᱤᱫᱴᱤᱡ ᱡᱟᱹᱛᱤ ᱠᱟᱱᱟ ᱛᱟᱵᱚ ᱟᱵᱚᱣᱟᱜ ᱫᱚ, ᱡᱟᱦᱟᱸ ᱡᱮ ᱥᱟᱱᱛᱟᱲ, ᱵᱟᱝᱜᱟᱞᱤ, ᱢᱩᱸᱰᱟᱹ, ᱚᱱᱠᱟ ᱜᱮ ᱟᱹᱰᱤ ᱜᱟᱱ ᱢᱮᱱᱟᱜ ᱠᱚᱣᱟ ᱪᱮ, ᱩᱲᱤᱭᱟᱹ, ᱱᱚᱣᱟ ᱠᱚᱫᱚ ᱦᱩᱭᱩᱜ ᱠᱟᱱᱟ ᱡᱟᱹᱛᱤ᱾ ᱟᱵᱚ ᱦᱚᱸ ᱥᱟᱱᱛᱟᱲ ᱠᱟᱱᱟ ᱵᱚᱱ, ᱥᱟᱱᱛᱟᱲᱟᱜ ᱢᱤᱫᱴᱤᱡ ᱥᱟᱶᱛᱟ ᱢᱮᱱᱟᱜᱼᱟ᱾ ᱮᱱᱠᱷᱟᱱ ᱫᱚ ᱚᱱᱟ ᱢᱟᱱᱮ ᱫᱚ ᱱᱟᱦᱟᱜ ᱡᱟᱦᱟᱸᱭ ᱠᱚ ᱥᱟᱹᱨᱤ ᱫᱷᱚᱨᱚᱢ ᱠᱚ ᱢᱟᱱᱟᱣᱮᱫᱼᱟ, ᱩᱱᱠᱩ ᱜᱮ ᱥᱟᱱᱛᱟᱲ ᱥᱟᱶᱛᱟ, ᱪᱮ ᱡᱟᱦᱟᱸᱭ ᱠᱚ ᱥᱟᱹᱨᱤ ᱫᱷᱚᱨᱚᱢ, ᱢᱟᱱᱮ ᱫᱚ ᱱᱟᱦᱟᱜ ᱥᱟᱹᱨᱤ ᱫᱷᱚᱨᱚᱢ ᱪᱮ ᱟᱨᱦᱚᱸ ᱪᱮ ᱥᱟᱨᱱᱟ ᱫᱷᱚᱨᱚᱢ, ᱚᱱᱟ ᱨᱮᱱᱟᱜ ᱟᱹᱰᱤ ᱜᱟᱱ ᱜᱮ ᱵᱷᱮᱜᱮᱫ ᱢᱮᱱᱟᱜᱼᱟ᱾ ᱵᱷᱮᱜᱮᱫ ᱢᱟᱱᱮ ᱧᱩᱛᱩᱢ ᱠᱟᱱᱟ ᱢᱤᱫᱴᱤᱡ ᱵᱷᱤᱱᱟᱹ ᱵᱷᱤᱱᱟᱹ ᱠᱟᱱᱟ᱾ ᱚᱱᱟ ᱨᱮᱱᱟᱝ ᱜᱩᱱ ᱫᱚ ᱪᱮᱫ ᱠᱟᱱᱟ ᱱᱟᱦᱟᱜ, ᱚᱱᱟ ᱫᱚ ᱵᱷᱤᱱᱟᱹ ᱠᱟᱱᱟ᱾ ᱮᱠᱷᱮᱱ ᱱᱤᱛᱚᱜ ᱥᱟᱱᱛᱟᱲ ᱥᱟᱶᱛᱟ ᱨᱮ ᱡᱟᱦᱟᱸ ᱠᱚ ᱧᱮᱞᱚᱜ ᱠᱟᱱᱟ, ᱥᱟᱨᱱᱟ ᱫᱷᱚᱨᱚᱢ, ᱡᱟᱦᱟᱸ ᱞᱮᱠᱟ ᱩᱲᱤᱥᱥᱟ ᱥᱮᱫ ᱫᱚ ᱡᱟᱦᱟᱸ ᱟᱵᱚᱣᱟᱜ ᱥᱟᱱᱛᱟᱲᱟᱜ ᱫᱷᱚᱨᱚᱢ, ᱚᱱᱟ ᱫᱚᱠᱚ ᱧᱩᱛᱩᱢ ᱠᱟᱜ ᱠᱟᱱᱟ, ᱡᱟᱦᱟᱸ ᱱᱟᱦᱟᱜ ᱟᱵᱚ, ᱟᱹᱵᱤᱱ ᱱᱟᱦᱟᱜ, ᱟᱢ ᱡᱟᱦᱟᱸ ᱫᱷᱚᱨᱚᱢ ᱨᱮᱱᱟᱜ ᱜᱚᱵᱮᱥᱚᱱᱟᱢ ᱢᱮᱱ ᱠᱮᱜᱼᱟ, ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ, ᱟᱞᱮ ᱩᱲᱤᱥᱥᱟ ᱨᱮᱦᱚᱸ ᱚᱱᱠᱟᱱᱟᱜ ᱜᱮ ᱦᱩᱭᱩᱜ ᱠᱟᱱᱟ, ᱚᱱᱟ ᱫᱷᱚᱨᱚᱢ ᱜᱮ ᱢᱟᱱᱟᱣ ᱠᱟᱱᱟ᱾ ᱮᱱᱠᱷᱟᱱ ᱚᱱᱛᱮᱱ ᱠᱚ ᱦᱚᱲ ᱠᱚᱫᱚ ᱥᱟᱨᱱᱟ ᱠᱚ ᱢᱮᱛᱟᱜ ᱠᱟᱱᱟ᱾ ᱟᱫᱚ ᱱᱤᱛᱚᱜ ᱱᱟᱜ ᱡᱟᱦᱟᱸ ᱤᱧ ᱱᱟᱜ ᱠᱩᱠᱞᱤᱧ ᱫᱚᱦᱚᱭᱮᱫᱼᱟ, ᱡᱮ ᱥᱟᱱᱛᱟᱲ ᱥᱟᱶᱛᱟ ᱢᱮᱱ ᱛᱮᱫᱚ ᱩᱱᱠᱩ ᱡᱟᱦᱟᱸᱭ ᱠᱚ ᱥᱟᱹᱨᱤ ᱫᱷᱚᱨᱚᱢ ᱧᱩᱛᱩᱢ ᱛᱮ ᱡᱟᱦᱟᱸᱭ ᱟᱵᱚ ᱥᱟᱱᱛᱟᱲ ᱥᱟᱶᱛᱟ ᱠᱚ ᱢᱟᱱᱟᱣᱮᱫᱼᱟ, ᱩᱱᱠᱩ ᱵᱤᱱ ᱢᱟᱱᱟᱣ ᱠᱚᱣᱟ, ᱪᱮ ᱟᱵᱚ ᱡᱟᱦᱟᱸᱭ ᱥᱟᱱᱛᱟᱲ ᱠᱚ ᱟᱵᱚᱣᱟᱜ ᱡᱟᱦᱟᱸ ᱫᱷᱚᱨᱚᱢ ᱠᱚ ᱢᱟᱱᱟᱣᱮᱫ ᱜᱮᱭᱟ, ᱡᱟᱦᱟᱸ ᱥᱟᱹᱨᱤ ᱫᱷᱚᱨᱚᱢ ᱟᱹᱵᱤᱱᱟᱜ ᱦᱤᱥᱟᱹᱵ ᱛᱮ ᱢᱮᱱᱮᱫᱼᱟ, ᱟᱢ ᱦᱤᱥᱟᱹᱵ ᱛᱮ ᱢᱮᱱᱮᱫᱼᱟ, ᱩᱱᱠᱩ ᱡᱟᱦᱟᱸᱭ ᱥᱟᱱᱛᱟᱲ ᱠᱚ ᱠᱟᱱᱟ ᱠᱚ ᱮᱴᱟᱜ ᱯᱚᱱᱚᱛ ᱨᱮᱱ, ᱡᱟᱦᱟᱸ ᱡᱮ ᱦᱚᱭᱛᱳ ᱮᱴᱟᱜ ᱧᱩᱛᱩᱢ ᱛᱮᱠᱚ ᱢᱟᱱᱟᱣᱮᱫᱼᱟ ᱟᱵᱚᱣᱟᱜ, ᱩᱱᱠᱩ ᱟᱵᱚ ᱥᱟᱱᱛᱟᱲ ᱥᱟᱶᱛᱟ ᱢᱮᱱ ᱛᱮᱵᱤᱱ, ᱟᱹᱵᱤᱱ ᱦᱤᱥᱟᱹᱵ ᱛᱮᱵᱤᱱ ᱵᱩᱡᱷᱟᱹᱣᱟ ᱪᱮ ᱵᱟᱝᱜᱮ? ᱩᱱᱠᱩ ᱚᱠᱚᱭ ᱫᱚ ᱦᱩᱭᱩᱜ ᱠᱟᱱᱟ ᱠᱚ ᱥᱟᱱᱛᱟᱲ ᱥᱟᱶᱛᱟ ᱫᱚ, ᱚᱠᱟ ᱫᱚ ᱟᱹᱵᱤᱱ ᱥᱟᱱᱛᱟᱲ ᱥᱟᱶᱛᱟ, ᱟᱨ ᱟᱵᱚᱣᱟᱜ ᱱᱚᱣᱟ ᱥᱟᱱᱛᱟᱲ ᱥᱟᱶᱛᱟ ᱪᱮᱠᱟ ᱛᱮᱵᱚᱱ ᱞᱟᱦᱟ ᱠᱮᱭᱟ? ᱡᱟᱦᱟᱱᱟᱜ ᱥᱟᱱᱛᱟᱲ ᱥᱟᱶᱛᱟ ᱟᱹᱵᱤᱱ ᱵᱤᱱ ᱢᱮᱱᱮᱫᱼᱟ, ᱚᱱᱟ ᱪᱮᱠᱟ ᱛᱮᱵᱤᱱ ᱞᱟᱦᱟ ᱠᱮᱭᱟ? ᱢᱟᱥᱮ ᱱᱚᱣᱟ ᱪᱮᱛᱟᱱ ᱨᱮ ᱟᱹᱵᱤᱱ ᱦᱚᱸ ᱛᱮᱞᱟ ᱮᱢ ᱵᱤᱱ᱾ ᱥᱟᱱᱛᱟᱲ ᱥᱟᱶᱛᱟ ᱢᱮᱱ ᱛᱮᱫᱚ ᱢᱟᱱᱮ ᱮᱠᱫᱚᱢ ᱢᱟᱱᱮ ᱪᱮᱫ ᱤᱧ ᱢᱮᱱᱟ, ᱮᱠᱫᱚᱢ ᱮᱠᱷᱮᱱ ᱥᱟᱱᱛᱟᱲ ᱜᱮᱵᱚᱱ ᱵᱩᱡᱷᱟᱹᱜᱼᱟ, ᱦᱮᱸ ᱥᱮ? ᱡᱟᱦᱟᱸ ᱫᱚ ᱱᱚᱜᱼᱚᱭ ᱡᱟᱦᱟᱸ ᱞᱟᱝ ᱨᱚᱲ ᱠᱟᱱᱟ, ᱱᱚᱣᱟ ᱫᱚ ᱥᱟᱱᱛᱟᱲᱤ ᱯᱟᱹᱨᱥᱤ ᱛᱮᱞᱟᱝ ᱨᱚᱲ ᱠᱟᱱᱟ, ᱦᱮᱸ ᱥᱮ? ᱟᱫᱚ ᱚᱱᱟ ᱥᱟᱱᱛᱟᱲᱤ ᱯᱟᱹᱨᱥᱤ ᱛᱮ ᱨᱚᱲ, ᱢᱟᱱᱮ ᱟᱭᱳ ᱟᱲᱟᱝ ᱠᱷᱚᱱ ᱡᱮᱦᱮᱸ ᱵᱚᱱ ᱨᱚᱲ ᱠᱟᱱᱟ ᱵᱚᱱ, ᱥᱟᱱᱛᱟᱲ ᱥᱟᱶᱛᱟ ᱨᱮᱱᱟᱜ ᱡᱮᱢᱚᱱ ᱟᱵᱚ ᱡᱟᱦᱟᱸ ᱢᱟᱹᱱᱟᱱ ᱯᱚᱫᱽ ᱠᱚᱵᱚᱱ ᱫᱚᱦᱚ ᱠᱟᱜ ᱠᱚᱣᱟ, ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱜᱚᱰᱮᱛ, ᱱᱟᱭᱠᱮ, ᱵᱷᱚᱫᱽᱫᱚ, ᱯᱟᱨᱜᱟᱱᱟ, ᱜᱷᱟᱴ ᱢᱟᱹᱡᱷᱤ, ᱩᱱᱠᱩ ᱠᱚᱫᱚ ᱥᱟᱱᱛᱟᱲᱟᱜ ᱥᱟᱶᱛᱟ ᱨᱮᱜᱮ, ᱢᱟᱱᱮ ᱥᱟᱱᱛᱟᱲᱟᱜ ᱟᱹᱨᱤ ᱠᱚ ᱵᱟᱛᱟᱣ ᱦᱚᱪᱚ ᱵᱚᱱᱟ ᱥᱮ ᱵᱟᱛᱟᱣ ᱠᱚᱣᱟ ᱵᱚᱱ ᱟᱵᱚ᱾ ᱥᱮ ᱮᱴᱟᱜ ᱜᱟᱛᱟᱠ ᱨᱮᱱ ᱫᱚ ᱵᱟᱠᱚ ᱵᱟᱛᱟᱣᱟ᱾ ᱟᱨ ᱱᱚᱣᱟ ᱠᱷᱟᱹᱛᱤᱨ ᱛᱮᱜᱮ ᱢᱟᱱᱮ ᱥᱟᱱᱛᱟᱲ ᱥᱟᱶᱛᱟ ᱫᱚ ᱡᱟᱦᱟᱸ ᱥᱟᱶᱛᱟ ᱠᱮᱴᱮᱡ ᱛᱟᱦᱮᱱᱟ, ᱡᱮᱢᱚᱱ ᱥᱟᱵ ᱠᱟᱜ ᱢᱮ ᱱᱤᱛᱚᱜ 1950 ᱥᱟᱞ ᱨᱮ ᱵᱷᱟᱨᱚᱛᱤᱭᱚ ᱥᱚᱝᱵᱤᱫᱷᱟᱱ ᱟᱵᱚ ᱯᱨᱚᱥᱛᱟᱵᱚᱱᱟ ᱯᱟᱥ ᱠᱟᱛᱮ ᱱᱤᱛᱚᱜ ᱥᱚᱝᱵᱤᱫᱷᱟᱱ ᱟᱢᱚᱞ ᱨᱮ ᱟᱵᱚ ᱵᱚᱱ ᱪᱟᱞᱟᱣ ᱠᱟᱱᱟ᱾ ᱱᱚᱣᱟ ᱞᱟᱦᱟ ᱫᱚ ᱥᱚᱝᱵᱤᱫᱷᱟᱱ ᱫᱚ ᱵᱟᱝ ᱵᱮᱱᱟᱣ ᱠᱟᱱ ᱛᱟᱦᱮᱱᱟ᱾ ᱛᱟᱦᱞᱮ ᱱᱚᱰᱮ ᱡᱟᱦᱟᱸ ᱠᱚ ᱨᱤᱥᱟᱨᱪ ᱠᱟᱛᱮ ᱧᱮᱞᱚᱜ ᱠᱟᱱᱟ, ᱡᱟᱦᱟᱸ ᱠᱚ ᱤᱝᱨᱮᱡᱽ ᱠᱚ ᱵᱳᱭ ᱠᱚ ᱚᱞ ᱦᱚᱴᱚ ᱠᱟᱫᱟ, ᱦᱮᱸ, ᱡᱮᱢᱚᱱ ᱦᱚᱲ ᱠᱚᱨᱮᱱ ᱢᱟᱨᱮ ᱦᱟᱯᱲᱟᱢ ᱥᱠᱮᱨᱵᱨᱩᱠ ᱠᱟᱨᱮ ᱥᱟᱦᱮᱵᱟᱜ, ᱚᱱᱟ ᱠᱚᱨᱮ ᱦᱚᱸ ᱧᱮᱞ ᱠᱟᱱᱟ, ᱟᱵᱚᱨᱮᱱ ᱩᱱᱫᱚ ᱚᱱᱟ, ᱱᱤᱛᱚᱜ ᱡᱮᱢᱚᱱ ᱥᱚᱵᱷᱟᱯᱚᱛᱤ, ᱥᱚᱢᱯᱟᱫᱚᱠ, ᱱᱚᱣᱟ ᱠᱚ ᱠᱟᱛᱷᱟ ᱵᱚᱱ ᱢᱮᱱ ᱮᱫᱟ, ᱚᱱᱟ ᱠᱚᱫᱚ, ᱚᱱᱟ ᱥᱚᱵᱷᱟᱯᱚᱛᱤ ᱢᱟᱱᱮ ᱟᱵᱚ ᱫᱚ ᱢᱟᱹᱡᱷᱤ, ᱥᱚᱢᱯᱟᱫᱚᱠ ᱢᱟᱱᱮ ᱯᱟᱨᱟᱱᱤᱠ, ᱱᱚᱜᱼᱚ ᱱᱚᱝᱠᱟᱱ ᱯᱚᱫᱽ ᱠᱤᱱᱛᱩ 1855 ᱥᱟᱞ ᱠᱚᱨᱮ ᱜᱮ ᱟᱵᱚ ᱫᱚ ᱟᱵᱚ ᱞᱮᱠᱟ ᱥᱟᱱᱛᱟᱲ ᱠᱟᱛᱮ ᱵᱚᱱ ᱵᱮᱵᱚᱦᱟᱨ ᱟᱹᱜᱩ ᱟᱠᱟᱫᱟ᱾ ᱮᱵᱚᱝ ᱱᱚᱜᱼᱚ ᱱᱟ ᱥᱟᱱᱛᱟᱲ ᱥᱟᱶᱛᱟ ᱨᱮᱱᱟᱜ ᱡᱩᱢᱤᱫ ᱛᱮᱜᱮ ᱩᱱ ᱫᱚ ᱢᱤᱫ ᱠᱟᱛᱷᱟ ᱛᱮᱵᱚᱱ ᱡᱩᱢᱤᱫᱚᱜ ᱠᱟᱱ ᱛᱟᱦᱮᱱᱟ᱾ ᱡᱮᱢᱚᱱ ᱩᱱᱠᱩ ᱱᱩᱠᱤ ᱡᱩᱫᱤ 1855 ᱥᱟᱞ 30 ᱡᱩᱱ ᱡᱟᱦᱟᱸ ᱦᱩᱞ ᱵᱚᱱ ᱞᱟᱹᱭᱫᱟ, ᱥᱟᱱᱛᱟᱲ ᱦᱩᱞ ᱥᱮ ᱵᱟ ᱥᱟᱱᱛᱟᱲ ᱵᱤᱫᱽᱫᱨᱳᱦᱚ, ᱩᱱᱠᱩ ᱫᱚ ᱩᱱ ᱥᱚᱢᱚᱭ ᱫᱚ ᱪᱤᱴᱷᱤ ᱪᱟᱯᱟᱴᱤ ᱢᱟ ᱵᱟᱝ ᱛᱟᱦᱮᱸ ᱞᱮᱱᱟ, ᱚᱞᱚᱜ ᱯᱟᱲᱦᱟᱜ ᱢᱟ ᱵᱟᱝ ᱛᱟᱦᱮᱸ ᱞᱮᱱᱟ᱾ ᱦᱮᱸ, ᱟᱫᱚ ᱩᱱ ᱫᱚ ᱚᱱᱮ ᱡᱮᱢᱚᱱ ᱱᱮᱛᱟᱨ ᱫᱚ ᱫᱚᱢᱮ ᱵᱚᱱ ᱱᱚᱜᱼᱚᱭ ᱦᱮᱰᱵᱤᱞ ᱫᱟᱵᱚᱱ, ᱟᱹᱰᱤ ᱠᱤᱪᱷᱩᱭ ᱫᱟᱵᱚᱱ, ᱮᱱ ᱨᱮᱦᱚᱸ ᱥᱟᱱᱛᱟᱲ ᱥᱟᱶᱛᱟ ᱞᱮᱠᱟ ᱠᱟᱛᱮ ᱵᱟᱵᱚᱱ ᱡᱟᱣᱨᱟᱜ ᱠᱟᱱᱟ ᱟᱨ ᱵᱟᱵᱚᱱ ᱡᱟᱣᱨᱟ ᱦᱚᱪᱚ ᱫᱟᱲᱮ ᱠᱟᱱᱟ᱾ ᱠᱤᱱᱛᱩ ᱩᱱ ᱫᱚ ᱢᱤᱫ ᱠᱟᱛᱷᱟ ᱛᱮ ᱡᱩᱫᱤ ᱢᱟᱹᱡᱷᱤ ᱵᱟᱵᱟᱭ ᱨᱚᱲ ᱠᱮᱫᱟ ᱥᱮ ᱯᱟᱨᱜᱟᱱᱟ ᱵᱟᱵᱟᱭ ᱨᱚᱲ ᱠᱮᱫᱟ, ᱱᱚᱣᱟ ᱟᱵᱚ ᱥᱟᱱᱛᱟᱲ ᱞᱮᱠᱟ ᱠᱟᱛᱮ ᱵᱟᱛᱟᱣ ᱦᱩᱭᱩᱜᱼᱟ᱾ ᱦᱮᱸ, ᱡᱚᱠᱷᱚᱱ ᱚᱸᱰᱮ ᱩᱱ ᱥᱚᱢᱚᱭ ᱫᱚ ᱥᱚᱝᱜᱨᱟᱢᱮᱨ ᱡᱚᱨᱩᱨᱤ ᱵᱟᱨᱛᱟ ᱯᱳᱸᱣᱪᱷᱟᱵᱟᱨ ᱞᱟᱹᱜᱤᱫ ᱛᱮᱫᱚ ᱚᱱᱟ ᱥᱟᱨᱡᱚᱢ ᱜᱤᱨᱟᱹ, ᱥᱟᱨᱡᱚᱢ ᱰᱟᱹᱨ ᱡᱩᱫᱤ ᱢᱤᱫᱴᱤᱡ ᱢᱟᱹᱡᱷᱤ ᱵᱟᱵᱟᱢ ᱥᱟᱵ ᱦᱚᱴᱚ ᱟᱫᱮᱭᱟ, ᱪᱚ ᱱᱚᱣᱟ ᱛᱩᱢᱫᱟᱹᱜ ᱴᱟᱢᱟᱠ ᱟᱛᱮ ᱱᱚᱣᱟ ᱵᱚᱱ ᱞᱟᱹᱲᱦᱟᱹᱭᱟ, ᱦᱮᱸ, ᱵᱮᱥᱚᱜ ᱠᱟᱱ ᱵᱟᱹᱲᱤᱡᱚᱜ ᱠᱟᱱᱟ, ᱟᱫᱚ ᱩᱱᱠᱩ ᱫᱚ ᱩᱱᱠᱩ ᱥᱚᱭᱱᱚ ᱥᱟᱢᱚᱱᱛᱚ ᱞᱮᱠᱟ ᱫᱚ ᱛᱟᱭᱚᱢ ᱥᱮᱫ ᱫᱚ ᱵᱟᱠᱚ ᱯᱟᱹᱪᱟᱹᱜ ᱠᱟᱱ ᱛᱟᱦᱮᱱᱟ᱾ ᱟᱫᱚ ᱛᱮᱦᱮᱧ ᱚᱱᱟ ᱟᱵᱚᱣᱟᱜ ᱱᱚᱜᱼᱚ ᱱᱟ ᱠᱚ ᱨᱟᱹᱯᱩᱫ ᱨᱮᱱᱟᱜ ᱠᱟᱨᱚᱱ ᱫᱚ ᱦᱩᱭᱩᱜ ᱠᱟᱱᱟ 1950 ᱥᱟᱞ ᱥᱚᱝᱵᱤᱫᱷᱟᱱ ᱵᱮᱱᱟᱣ ᱛᱟᱭᱚᱢ ᱯᱚᱨᱮ, ᱦᱮᱸ, ᱟᱵᱚᱣᱟᱜ ᱫᱚ, ᱟᱵᱚ ᱜᱮ, ᱢᱟᱱᱮ, ᱟᱵᱚ ᱴᱷᱮᱱ ᱠᱷᱚᱱ ᱜᱮ ᱱᱚᱣᱟ ᱠᱚ ᱡᱚᱛᱚ ᱫᱷᱟᱨ ᱫᱮᱱᱟ, ᱢᱟᱱᱮ, ᱧᱮᱞ ᱠᱟᱛᱮ, ᱢᱟᱱᱮ, ᱵᱮᱱᱟᱣ ᱮᱱᱟ ᱡᱚᱛᱚ ᱠᱤᱪᱷᱩ ᱜᱮ ᱥᱚᱝᱵᱤᱫᱷᱟᱱ᱾ ᱠᱤᱱᱛᱩ ᱛᱮᱦᱮᱧ ᱡᱮᱦᱮᱛᱩ ᱟᱵᱚ ᱫᱚ ᱚᱱᱟ ᱯᱟᱨᱞᱟᱢᱮᱱᱴ ᱡᱟᱦᱟᱸ ᱵᱟᱝ ᱵᱮᱱᱟᱣ ᱞᱮᱱᱟ, ᱡᱩᱫᱤ ᱚᱱᱟ ᱟᱵᱚᱣᱟᱜ ᱟᱹᱨᱤ ᱛᱮᱜᱮ ᱡᱩᱫᱤ ᱮᱥᱴᱟᱵᱞᱤᱥ ᱦᱩᱭ ᱠᱚᱜᱼᱟ 1950 ᱥᱟᱞ ᱨᱮ, ᱛᱟᱦᱚᱞᱮ ᱦᱚᱭᱛᱳ ᱟᱵᱚᱣᱟᱜ ᱟᱹᱨᱤ ᱛᱮᱜᱮ ᱠᱚ ᱛᱟᱲᱟᱢ ᱠᱮᱭᱟ᱾ ᱠᱤᱱᱛᱩ ᱟᱵᱚᱣᱟᱜ ᱟᱹᱨᱤ ᱜᱮ ᱠᱤᱱᱛᱩ ᱛᱮᱦᱮᱧ ᱥᱚᱝᱵᱤᱫᱷᱟᱱ ᱞᱮᱠᱟ ᱠᱟᱛᱮ ᱛᱟᱲᱟᱢᱮᱱ ᱠᱷᱟᱹᱛᱤᱨ ᱛᱮ ᱟᱫᱚ ᱱᱚᱣᱟ ᱫᱚ ᱟᱫᱚ ᱯᱚᱞᱤᱴᱤᱠ ᱞᱮᱠᱟᱛᱮ ᱥᱟᱱᱟᱢ ᱥᱟᱱᱛᱟᱲ ᱵᱚᱱ ᱵᱷᱟᱜᱽ ᱮᱱᱟ᱾ ᱦᱮᱸ, ᱵᱤᱵᱷᱤᱱᱱᱚ ᱨᱚᱠᱚᱢ ᱠᱚ ᱦᱩᱭᱩᱜ ᱠᱟᱱᱟ, "ᱮᱭ, ᱩᱱᱤ ᱫᱚᱭ ᱵᱟᱹᱲᱤᱡ ᱜᱮᱭᱟ, ᱱᱩᱭ ᱫᱚ ᱵᱟᱹᱲᱤᱡ ᱜᱮᱭᱟ", ᱟᱫᱚ ᱢᱟᱹᱡᱷᱤ ᱟᱹᱨᱤ ᱫᱚ ᱟᱫᱚ ᱠᱷᱟᱴᱚᱭᱮᱱᱟ ᱱᱚᱰᱮ ᱫᱚ᱾ ᱦᱮᱸ, ᱢᱟᱹᱡᱷᱤ ᱟᱹᱨᱤ ᱦᱚᱸ ᱱᱚᱝᱠᱟ ᱫᱚ ᱯᱟᱱᱤᱥᱢᱮᱱᱴ ᱫᱚ ᱵᱟᱠᱚ ᱮᱢ ᱠᱟᱜ ᱠᱚᱣᱟ᱾ ᱚᱸᱰᱮ ᱦᱚᱸ, ᱱᱚᱰᱮ ᱡᱮᱢᱚᱱ ᱠᱚ ᱥᱩᱞᱤᱭᱮᱫ ᱠᱚᱣᱟ, ᱯᱷᱟᱸᱥᱤᱭᱮᱫ ᱠᱚᱣᱟ ᱠᱚ ᱥᱚᱝᱵᱤᱫᱷᱟᱱ ᱨᱮᱱᱟᱜ ᱟᱹᱨᱤ ᱞᱮᱠᱟᱛᱮ, ᱠᱤᱱᱛᱩ ᱟᱵᱚᱣᱟᱜ ᱢᱟᱹᱡᱷᱤ ᱟᱹᱨᱤ ᱨᱮᱦᱚᱸ ᱠᱳᱱᱳ ᱦᱚᱲ ᱡᱩᱫᱤ ᱩᱱ ᱥᱚᱢᱚᱭ ᱞᱚ ᱵᱤᱨ ᱵᱤᱪᱟᱹᱨ ᱠᱚᱨᱮ ᱧᱮᱞ ᱵᱟᱲᱟ ᱦᱩᱭ ᱠᱟᱱᱟ ᱢᱤᱫᱴᱤᱡ ᱵᱟᱨᱭᱟ, ᱮᱵᱚᱝ ᱟᱸᱡᱚᱢ ᱵᱟᱲᱟ ᱦᱚᱸ, ᱠᱳᱱᱳ ᱦᱚᱲ ᱡᱩᱫᱤ ᱥᱟᱹᱨᱤᱭᱟᱜ, ᱢᱟᱱᱮ, ᱡᱟᱦᱟᱸ ᱫᱚ ᱚᱱᱟ ᱥᱚᱢᱟᱡᱽ ᱨᱮ ᱯᱩᱨᱟᱹᱴᱟᱭ ᱰᱮᱥᱴᱨᱚᱭ ᱫᱟᱭ, ᱢᱟᱱᱮ, ᱫᱷᱚᱝᱥᱚᱭ ᱫᱟᱭ, ᱚᱱᱟ ᱡᱩᱫᱤ ᱵᱟᱭ ᱵᱟᱛᱟᱣᱟ, ᱩᱱ ᱫᱚ ᱱᱚᱝᱠᱟ ᱦᱚᱸ ᱧᱮᱞ ᱟᱠᱟᱱᱟ ᱡᱮ ᱡᱟᱸᱜᱟ ᱨᱮᱠᱚ ᱛᱚᱞ ᱠᱚᱣᱟ ᱥᱮ ᱟᱸᱡᱚᱢ ᱟᱠᱟᱱᱟ, ᱟᱨ ᱪᱮᱛᱟᱱ ᱥᱮᱫ ᱡᱟᱸᱜᱟ ᱠᱟᱛᱮ ᱠᱚ ᱴᱟᱸᱜᱟᱣ ᱠᱟᱠᱚᱣᱟ᱾ ᱩᱱᱤ ᱡᱚᱛᱚ ᱠᱷᱚᱱ ᱵᱟᱭ ᱥᱤᱠᱟᱹᱨ ᱵᱟᱭ ᱵᱟᱛᱟᱣ, ᱛᱚᱛᱚ ᱠᱷᱚᱱ ᱵᱟᱠᱚ ᱟᱲᱟᱜ ᱠᱚᱣᱟ᱾ ᱱᱚᱝᱠᱟ ᱦᱚᱸ, ᱠᱤᱱᱛᱩ ᱚᱱᱟ ᱫᱚ ᱥᱟᱥᱮᱛ, ᱡᱮ ᱦᱮᱸ ᱞᱮᱠᱷᱟᱱ ᱜᱮ ᱩᱱᱤ ᱫᱚᱠᱚ ᱟᱲᱟᱜ ᱠᱟᱫᱮᱭᱟ᱾ ᱱᱚᱝᱠᱟ ᱦᱚᱸ ᱟᱵᱚᱣᱟᱜ ᱥᱟᱱᱛᱟᱲ ᱥᱚᱢᱟᱡᱽ ᱨᱮ ᱵᱤᱪᱟᱹᱨ, ᱢᱟᱱᱮ, ᱟᱸᱡᱚᱢ ᱟᱠᱟᱱᱟ᱾ ᱧᱮᱞ ᱫᱚ ᱵᱚᱨᱚᱝ ᱩᱱᱟᱹᱜ ᱫᱚ ᱦᱟᱸᱜ ᱵᱟᱝ ᱧᱮᱞ ᱟᱠᱟᱱᱟ, ᱛᱚᱵᱮ ᱫᱟᱫᱩ ᱠᱚ ᱴᱷᱮᱱ ᱡᱟᱦᱟᱸ ᱟᱸᱡᱚᱢᱚᱜᱼᱟ᱾ ᱟᱫᱚ ᱱᱚᱜᱼᱚ ᱱᱟ ᱠᱚ ᱥᱟᱱᱛᱟᱲ ᱥᱟᱶᱛᱟ ᱫᱚ ᱱᱤᱛᱚᱜ ᱫᱚ ᱦᱚᱸᱜᱼᱚ ᱱᱚᱝᱠᱟ ᱨᱟᱡᱽᱟᱹᱨᱤ ᱵᱚᱞᱚ ᱠᱟᱛᱮ ᱜᱮ ᱛᱮᱦᱮᱧ ᱫᱚ ᱟᱵᱚ ᱫᱚᱵᱚᱱ ᱰᱤᱵᱷᱟᱭᱰᱮᱰ ᱠᱟᱱᱟ᱾ ᱦᱮᱸ, ᱢᱟᱱᱮ ᱟᱢ ᱵᱟᱝ, ᱟᱫᱚ ᱱᱚᱣᱟ ᱢᱟ ᱱᱟᱦᱟᱜ ᱢᱤᱫᱴᱤᱡ ᱤᱭᱟᱹ ᱠᱟᱱᱟ, ᱱᱤᱛᱚᱜ ᱠᱩᱠᱞᱤ ᱦᱤᱥᱟᱹᱵ ᱫᱚ ᱱᱚᱣᱟ ᱜᱮ ᱛᱟᱦᱮᱸ ᱠᱟᱱᱟ, ᱥᱟᱱᱛᱟᱲ ᱥᱟᱶᱛᱟ ᱫᱚ ᱱᱟᱦᱟᱜ ᱟᱹᱵᱤᱱᱟᱜ ᱦᱤᱥᱟᱹᱵ ᱛᱮ ᱚᱠᱟ ᱠᱚ ᱠᱟᱱᱟ? ᱚᱸᱰᱮ ᱟᱨᱦᱚᱸ ᱴᱷᱟᱹᱣᱠᱟᱹ ᱫᱷᱟᱨᱟ ᱞᱤᱧ ᱢᱮᱱᱟ, ᱡᱟᱦᱟᱸᱭ ᱠᱚ ᱟᱵᱚ ᱥᱟᱱᱛᱟᱲᱟᱜ ᱡᱟᱦᱟᱸ ᱱᱟᱦᱟᱜ ᱟᱹᱨᱤᱪᱟᱹᱞᱤ, ᱵᱚᱸᱜᱟ ᱵᱩᱨᱩ ᱪᱮ ᱵᱟᱯᱞᱟ ᱵᱤᱦᱟᱹ ᱡᱟᱦᱟᱸ ᱟᱹᱱ ᱟᱹᱨᱤ ᱠᱚ ᱢᱟᱱᱟᱣ ᱟᱹᱜᱩᱭᱮᱫ ᱜᱮᱭᱟ, ᱤᱠᱷᱟᱹᱱ ᱫᱷᱚᱨᱚᱢ ᱧᱩᱛᱩᱢ ᱫᱚ ᱮᱴᱟᱜ ᱫᱷᱚᱨᱚᱢ ᱧᱩᱛᱩᱢ ᱠᱚ ᱧᱩᱛᱩᱢᱟᱜ ᱠᱟᱱᱟ᱾ ᱢᱮᱱ ᱞᱮᱠᱷᱟᱱ ᱫᱚ ᱡᱟᱦᱟᱸᱭ ᱱᱟᱦᱟᱜ ᱥᱟᱨᱱᱟ ᱫᱷᱚᱨᱚᱢ ᱛᱮᱠᱚ ᱢᱮᱱᱚᱜᱚᱜ ᱠᱟᱱᱟ, ᱮᱴᱟᱜ ᱠᱚᱢᱟ ᱡᱟᱦᱟᱸᱭ ᱱᱟᱦᱟᱜ ᱤᱥᱟᱹᱭ ᱠᱚ ᱢᱮᱱᱚᱜᱚᱜ ᱠᱟᱱᱟ, ᱱᱩᱠᱩ ᱢᱟ ᱫᱷᱚᱨᱚᱢ ᱠᱷᱚᱡ ᱪᱮ ᱨᱟᱭ ᱟᱹᱨᱤᱪᱟᱹᱞᱤ ᱠᱷᱚᱡ ᱜᱮᱠᱚ ᱚᱰᱚᱠ ᱩᱛᱟᱹᱨ ᱮᱱᱟ᱾ ᱠᱟᱨᱚᱱ ᱥᱟᱱᱛᱟᱲ ᱠᱚ ᱠᱤᱪᱷᱤ ᱜᱟᱱ, ᱠᱤᱪᱷᱤ ᱫᱚ ᱵᱟᱝ, ᱟᱹᱰᱤ ᱜᱟᱱ ᱱᱚᱝᱠᱟᱱ ᱠᱚ ᱢᱮᱱᱟᱜ ᱠᱚᱣᱟ, ᱟᱵᱚ ᱥᱟᱱᱛᱟᱲᱟᱜ ᱟᱹᱨᱤᱪᱟᱹᱞᱤ, ᱵᱟᱯᱞᱟ ᱵᱤᱦᱟᱹ, ᱪᱷᱩᱛ ᱪᱷᱟᱹᱴᱭᱟᱹᱨ ᱡᱚᱛᱚᱣᱟᱜ ᱜᱮᱠᱚ ᱢᱟᱱᱟᱣᱮᱫᱼᱟ, ᱟᱵᱚ ᱞᱮᱠᱟ ᱜᱮᱠᱚ ᱢᱟᱱᱟᱣᱮᱫᱼᱟ᱾ ᱦᱚᱭᱛᱳ ᱵᱮᱝᱜᱚᱞ ᱨᱮᱱ ᱡᱟᱦᱟᱸ ᱞᱮᱠᱟ, ᱩᱲᱤᱥᱥᱟ ᱨᱮᱱ ᱡᱟᱦᱟᱸ ᱞᱮᱠᱟ, ᱤᱠᱷᱟᱹᱱ ᱱᱩᱠᱩ ᱫᱚ ᱫᱷᱚᱨᱚᱢ ᱞᱮᱠᱟ ᱧᱩᱛᱩᱢ ᱢᱮᱱᱛᱮ ᱡᱟᱦᱟᱸ ᱞᱮᱠᱟ ᱵᱚᱱ ᱪᱷᱟᱹᱴᱭᱟᱹᱨᱮᱜᱼᱟ ᱦᱟᱸᱜ, ᱟᱯᱮ ᱫᱚ ᱚᱠᱟ ᱫᱷᱚᱨᱚᱢ ᱨᱤᱱᱤᱡ ᱠᱟᱱᱟᱢ, ᱫᱷᱚᱨᱚᱢ ᱧᱩᱛᱩᱢ ᱫᱚ ᱪᱮᱫ ᱠᱟᱱᱟ, ᱩᱱ ᱡᱚᱦᱚᱜ ᱠᱷᱟᱡ ᱫᱚ ᱩᱱᱠᱩ ᱫᱚ ᱥᱟᱨᱱᱟ ᱠᱚ ᱢᱮᱱᱮᱜᱼᱟ᱾ ᱛᱚ ᱱᱩᱠᱩ ᱫᱚ ᱱᱤᱛᱚᱜ ᱟᱹᱵᱤᱱᱟᱜ ᱦᱤᱥᱟᱹᱵ ᱛᱮ ᱪᱮ ᱟᱢᱟᱜ ᱦᱤᱥᱟᱹᱵ ᱛᱮ ᱱᱩᱠᱩ ᱫᱚ ᱡᱟᱦᱟᱸ ᱥᱟᱱᱛᱟᱲ ᱥᱟᱶᱛᱟ ᱱᱟᱦᱟᱜ ᱠᱟᱛᱷᱟ ᱠᱩᱞᱤᱭᱮᱫ ᱢᱤᱭᱟᱹᱧ, ᱩᱱᱠᱩ ᱫᱚ ᱱᱟᱦᱟᱜ ᱚᱱᱟ ᱥᱟᱱᱛᱟᱲ ᱥᱟᱶᱛᱟ ᱨᱮᱱ ᱵᱷᱤᱛᱤᱨ ᱠᱟᱱᱟ ᱠᱚ ᱪᱮ ᱠᱚ ᱵᱟᱝ ᱠᱟᱱᱟ? ᱡᱟᱦᱟᱸᱭ ᱥᱟᱨᱱᱟ ᱫᱷᱚᱨᱚᱢ, ᱡᱟᱦᱟᱸᱭ ᱱᱟᱦᱟᱜ ᱠᱚ ᱢᱮᱱᱚᱜ ᱠᱟᱱᱟ ᱡᱮ ᱥᱟᱨᱱᱟ ᱫᱷᱚᱨᱚᱢ, ᱫᱷᱚᱨᱚᱢ ᱧᱩᱛᱩᱢ ᱫᱚ ᱥᱟᱨᱱᱟ ᱫᱷᱚᱨᱚᱢ᱾ ᱡᱟᱦᱟᱸ ᱞᱮᱠᱟ ᱩᱲᱤᱥᱥᱟ ᱨᱮ ᱢᱤᱫ ᱦᱤᱥᱟᱹᱵ ᱛᱮ ᱡᱩᱫᱤ ᱱᱚᱰᱮ ᱱᱟᱦᱟᱜ ᱢᱤᱫᱴᱤᱡ ᱮᱠᱡᱟᱢᱯᱚᱞ ᱦᱚᱸ ᱡᱩᱫᱤᱧ ᱮᱢᱟ, ᱴᱷᱤᱠ ᱫᱷᱟᱨᱟ ᱚᱱᱟ ᱵᱩᱡᱷᱟᱹᱣ ᱧᱟᱢᱟ᱾ ᱢᱟᱱᱮ ᱜᱩᱨᱩ ᱜᱚᱢᱠᱮ ᱫᱚ ᱩᱲᱤᱥᱥᱟ ᱥᱮᱫᱤᱡ ᱠᱟᱱᱟᱭ, ᱟᱨ ᱡᱟᱦᱟᱸ ᱱᱟᱦᱟᱜ ᱱᱤᱛᱚᱜ ᱫᱷᱟᱹᱨᱤᱡ ᱵᱟᱰᱟᱭ ᱟᱠᱟᱱᱟ ᱯᱩᱛᱷᱤ ᱨᱮ, ᱡᱮ ᱡᱟᱦᱟᱸ ᱠᱚ ᱟᱠᱚ ᱚᱲᱟᱜ ᱨᱤᱱ ᱦᱚᱲ ᱥᱟᱞᱟᱜ ᱡᱟᱦᱟᱸ ᱵᱟᱰᱟᱭ ᱟᱠᱟᱱᱟ, ᱟᱠᱚ ᱚᱲᱟᱜ ᱨᱤᱱ ᱦᱚᱲ ᱪᱮ ᱟᱡ ᱦᱚᱸ ᱫᱷᱚᱨᱚᱢ ᱧᱩᱛᱩᱢ ᱫᱚ ᱥᱟᱨᱱᱟ ᱫᱷᱚᱨᱚᱢ ᱛᱮᱜᱮ ᱚᱞ ᱟᱠᱟᱫᱼᱟᱭ, ᱢᱮᱱ ᱟᱠᱟᱫᱼᱟᱭ, ᱪᱮ ᱱᱤᱛᱚᱜ ᱦᱚᱸᱠᱚ ᱢᱮᱱ ᱟᱹᱜᱩᱭᱮᱫᱼᱟ᱾ ᱱᱩᱠᱩ ᱫᱚ ᱟᱵᱚ ᱱᱟᱦᱟᱜ ᱡᱟᱦᱟᱸ ᱥᱟᱱᱛᱟᱲ ᱥᱟᱶᱛᱟ, ᱡᱟᱦᱟᱸ ᱥᱟᱱᱛᱟᱲ ᱥᱟᱶᱛᱟ ᱨᱮᱱᱟᱝ ᱟᱹᱵᱤᱱ ᱜᱚᱵᱮᱥᱚᱠ ᱠᱟᱱᱟ ᱵᱤᱱ, ᱚᱱᱟ ᱵᱷᱤᱛᱤᱨ ᱨᱤᱱ ᱠᱟᱱᱟ ᱪᱮ ᱠᱚ ᱵᱟᱝ ᱠᱟᱱᱟ ᱠᱚ? ᱚᱱᱟ ᱟᱹᱵᱤᱱᱟᱜ, ᱢᱟᱱᱮ, ᱥᱟᱱᱛᱟᱲ ᱥᱟᱶᱛᱟ ᱨᱤᱱ ᱵᱷᱤᱛᱤᱨ ᱨᱮᱵᱤᱱ ᱢᱚᱱᱮᱭᱮᱫ ᱠᱚᱣᱟ ᱪᱮ ᱩᱱᱠᱩ ᱫᱚ, ᱚᱱᱟ ᱟᱹᱵᱤᱱᱟᱜ ᱜᱚᱵᱮᱥᱚᱠ ᱨᱮᱱᱟᱝ ᱫᱚ ᱩᱱᱠᱩ ᱫᱚ ᱵᱟᱨᱦᱮ ᱵᱤᱱ ᱢᱚᱱᱮ ᱠᱚᱣᱟ? ᱢᱟᱱᱮ ᱫᱚ ᱱᱚᱰᱮ ᱫᱚ ᱜᱩᱨᱩ ᱜᱚᱢᱠᱮ ᱫᱚ ᱟᱹᱵᱤᱱᱟᱜ, ᱟᱢᱟᱜ ᱱᱟᱦᱟᱜ ᱡᱟᱦᱟᱸ ᱥᱟᱱᱛᱟᱲ ᱥᱟᱶᱛᱟᱢ ᱢᱮᱱᱮᱫᱼᱟ, ᱚᱱᱟ ᱵᱷᱤᱛᱤᱨ ᱨᱤᱱᱤᱡ ᱠᱟᱱᱟᱭ ᱪᱮ ᱚᱱᱟ ᱵᱟᱨᱦᱮ ᱨᱤᱱᱤᱡ ᱠᱟᱱᱟᱭ? ᱚᱱᱟ ᱱᱟᱦᱟᱜ, ᱦᱮᱸ, ᱡᱟᱦᱟᱸᱢ ᱞᱟᱹᱭᱫᱟ, ᱚᱱᱟ ᱫᱚᱧ ᱞᱟᱹᱭᱫᱟ, ᱡᱮᱦᱮᱛᱩ ᱥᱟᱱᱛᱟᱲ ᱛᱮ ᱨᱚᱲ ᱠᱟᱱᱟ, ᱟᱨ ᱢᱩᱨᱢᱩ ᱯᱟᱹᱨᱤᱥ ᱢᱮᱱᱟᱜ ᱛᱟᱭᱟ, ᱦᱮᱸ᱾ ᱟᱫᱚ ᱱᱩᱭ ᱫᱚ ᱦᱟᱸᱜ ᱟᱞᱮ ᱡᱚᱠᱷᱚᱱ 1900, ᱛᱤᱱᱟᱹᱜ ᱤᱧ ᱞᱟᱹᱭᱟ, ᱳᱭ 87 88, ᱡᱚᱠᱷᱚᱱ ᱚᱞ ᱪᱤᱠᱤ ᱞᱮ ᱥᱮᱬᱟᱭᱮᱫᱟ, ᱦᱮᱸ ᱥᱮ? ᱚᱞ ᱪᱤᱠᱤ ᱞᱮ ᱥᱮᱬᱟᱭᱮᱫ ᱠᱷᱟᱱ, ᱟᱫᱚ ᱛᱟᱦᱞᱮ ᱚᱱᱮ ᱚᱱᱟ ᱞᱟᱠᱪᱟᱨ ᱥᱮᱨᱮᱧ ᱵᱳᱭ ᱠᱚ ᱚᱸᱰᱮ ᱠᱷᱚᱱ ᱞᱮ ᱧᱟᱢᱟ, ᱮᱥᱮᱠᱟ ᱠᱷᱚᱱ, ᱟᱫᱚ ᱢᱟᱥᱴᱟᱨ ᱦᱚᱸ ᱵᱟᱞᱮ ᱧᱟᱢ ᱠᱚᱣᱟ᱾ ᱡᱚᱠᱷᱚᱱ, ᱢᱟᱱᱮ, ᱩᱱ ᱚᱠᱛᱚ ᱡᱩᱫᱤ ᱚᱱᱟ ᱠᱚ ᱫᱷᱚᱨᱚᱢ ᱠᱟᱛᱷᱟ ᱠᱚᱠᱚ ᱟᱸᱡᱚᱢ ᱞᱮ ᱠᱮᱭᱟ ᱡᱮ, ᱦᱮᱸ, ᱟᱵᱚᱣᱟᱜ ᱫᱚ ᱫᱷᱚᱨᱚᱢ ᱫᱚ ᱱᱚᱣᱟ ᱠᱟᱱᱟ᱾ ᱚᱸᱰᱮ ᱫᱚ ᱱᱟᱜ ᱟᱨᱦᱚᱸ ᱫᱷᱚᱨᱚᱢ ᱥᱮᱫ ᱫᱚ ᱱᱟᱜ ᱰᱷᱮᱨ ᱫᱚ ᱵᱟᱞᱟᱝ ᱪᱟᱞᱟᱜ ᱠᱟᱱᱟ᱾ ᱟᱹᱞᱤᱧ ᱚᱱᱛᱮ ᱫᱚ ᱱᱟᱜ ᱠᱩᱠᱞᱤ ᱠᱚᱫᱚ ᱚᱱᱛᱮ ᱫᱚ ᱰᱷᱮᱨ ᱵᱟᱹᱞᱤᱧ ᱤᱫᱤᱭᱟ᱾ ᱢᱮᱱ ᱫᱚ ᱱᱚᱣᱟ ᱜᱮ ᱵᱟᱰᱟᱭ ᱥᱟᱱᱟ ᱫᱚ ᱡᱟᱦᱟᱸᱭ ᱠᱚ ᱱᱤᱛᱚᱜ ᱟᱵᱚ ᱱᱟᱦᱟᱜ ᱥᱟᱱᱛᱟᱲ ᱠᱚ ᱠᱟᱱᱟ ᱠᱚ, ᱡᱟᱦᱟᱸᱭ ᱟᱵᱚ ᱟᱹᱨᱤᱪᱟᱹᱞᱤ ᱠᱚ ᱢᱟᱱᱟᱣᱮᱫᱼᱟ, ᱮᱱᱠᱷᱟᱱ ᱫᱷᱚᱨᱚᱢ ᱧᱩᱛᱩᱢ ᱫᱚ ᱮᱴᱟᱜᱟᱜ ᱠᱚ ᱢᱮᱱᱟ, ᱱᱩᱠᱩ ᱱᱟᱦᱟᱜ ᱟᱵᱚ ᱥᱟᱱᱛᱟᱲ ᱥᱟᱶᱛᱟ ᱵᱷᱤᱛᱤᱨ ᱨᱮᱵᱚᱱ ᱢᱟᱱᱟᱣᱮᱫ ᱠᱚᱣᱟ ᱪᱮ ᱵᱟᱝ? ᱦᱮᱸ᱾ ᱵᱟ, ᱚᱱᱟ ᱨᱮᱜᱮᱧ ᱤᱫᱤᱭᱮᱫ ᱢᱮᱭᱟ᱾ ᱟᱫᱚ ᱤᱧᱟᱹᱜ ᱠᱟᱛᱷᱟ ᱫᱚ ᱟᱸᱡᱚᱢ ᱢᱮ᱾ ᱦᱮᱸ, ᱵᱟᱢ ᱟᱸᱡᱚᱢ ᱞᱮᱠᱷᱟᱱ ᱪᱤᱠᱟᱹᱛᱮᱢ ᱵᱩᱡᱟ? ᱛᱟᱦᱞᱮ ᱮᱠᱷᱚᱱ ᱩᱱᱤ ᱡᱮ ᱱᱤᱛᱚᱜ ᱮ ᱞᱟᱹᱭᱫᱟ, ᱢᱟᱱᱮ, ᱵᱟᱹᱧ ᱚᱥᱤᱠᱟᱹᱨ ᱮᱫᱟ ᱡᱮ ᱩᱱᱠᱩ ᱵᱟᱠᱚ ᱞᱟᱹᱭᱫᱟ ᱱᱤᱛᱚᱜ ᱫᱚ, ᱠᱤᱱᱛᱩ ᱟᱞᱮ ᱡᱟᱦᱟᱸ ᱚᱠᱛᱚ ᱩᱱᱠᱩ ᱛᱩᱞᱩᱡ ᱞᱮ ᱥᱟᱹᱜᱟᱹᱭ ᱞᱮ ᱡᱚᱲᱟᱣ ᱟᱠᱟᱫᱟ, ᱢᱟᱱᱮ ᱮᱥᱮᱠᱟ, ᱛᱚ ᱩᱱ ᱢᱟ ᱱᱚᱣᱟ ᱵᱟᱞᱮ ᱟᱸᱡᱚᱢ ᱟᱠᱟᱫᱟ᱾ ᱛᱚ ᱮᱭ ᱠᱟᱨᱚᱱ ᱛᱮ ᱚᱱᱟ ᱫᱚ ᱦᱟᱸᱜ ᱮᱠᱷᱚᱱ ᱡᱮᱦᱮᱛᱩ ᱢᱩᱨᱢᱩ ᱯᱟᱹᱨᱤᱥ ᱟᱨ ᱥᱟᱱᱛᱟᱲᱤ ᱯᱟᱹᱨᱥᱤ ᱞᱟᱹᱜᱤᱫ ᱛᱮ ᱞᱟᱹᱲᱦᱟᱹᱭ ᱠᱟᱫᱟ ᱠᱚ, ᱩᱱ ᱫᱚ ᱟᱞᱮ ᱫᱚ ᱱᱤᱭᱟᱹ ᱜᱮᱞᱮ ᱵᱟᱲᱟᱭᱟ ᱡᱮ ᱟᱵᱚ ᱫᱚ ᱯᱟᱹᱨᱥᱤ ᱫᱩᱞᱟᱹᱲᱤᱭᱟᱹ ᱟᱨ ᱢᱟᱱᱮ ᱚᱱᱟ ᱯᱟᱹᱨᱥᱤ ᱥᱟᱵ ᱫᱚᱦᱚ ᱞᱟᱹᱜᱤᱫ ᱪᱤᱠᱤ᱾ ᱦᱮᱸ, ᱟᱫᱚ ᱮᱠᱷᱚᱱ ᱥᱟᱱᱛᱟᱲ ᱥᱟᱶᱛᱟ ᱜᱮᱞᱮ ᱵᱟᱲᱟᱭ ᱠᱟᱱ ᱛᱟᱦᱮᱱᱟ᱾ ᱠᱤᱱᱛᱩ ᱫᱷᱚᱨᱚᱢ ᱡᱮ ᱱᱤᱛᱚᱜ ᱱᱚᱝᱠᱟ ᱟᱠᱟᱱᱟ ᱟᱨ ᱱᱚᱝᱠᱟ ᱧᱩᱛᱩᱢ ᱛᱮᱠᱚ ᱵᱟᱛᱟᱣ ᱮᱫᱟ ᱥᱮ ᱢᱟᱱᱟᱣ ᱮᱫᱟ ᱠᱚ, ᱱᱚᱣᱟ ᱫᱚ ᱟᱞᱮᱭᱟᱜ ᱢᱚᱞᱚᱝ ᱨᱮᱫᱚ ᱥᱮ ᱤᱧᱟᱹᱜ ᱢᱚᱞᱚᱝ ᱨᱮᱫᱚ ᱩᱱ ᱫᱚ ᱵᱟᱝ ᱛᱟᱦᱮᱸ ᱞᱮᱱᱟ᱾ ᱟᱫᱚ ᱤᱧ ᱫᱚᱧ ᱢᱚᱱᱮ ᱠᱟᱜᱼᱟ ᱥᱟᱱᱛᱟᱲ ᱥᱟᱶᱛᱟ ᱠᱟᱱ ᱜᱮᱭᱟ ᱠᱚ᱾ ᱟᱫᱚ ᱪᱮᱫᱟᱜ ᱤᱧ ᱞᱟᱹᱭᱟ, ᱚᱸᱰᱮ ᱡᱟᱦᱟᱸ ᱚᱞ ᱢᱮᱱᱟᱜᱼᱟ, ᱡᱟᱦᱟᱸ ᱟᱞᱮ ᱞᱟᱠᱪᱟᱨ ᱥᱮᱨᱮᱧ ᱨᱮ ᱵᱳᱭ ᱨᱮ ᱡᱟᱦᱟᱸ ᱞᱮ ᱠᱟᱫᱟ ᱡᱮ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱠᱤᱱᱛᱩ ᱱᱚᱰᱮ ᱯᱚᱨᱤᱥᱠᱟᱨ ᱵᱟᱭ ᱞᱟᱹᱭ ᱠᱟᱫᱟ ᱡᱮ ᱚᱞ ᱢᱮᱱᱟᱜ ᱛᱟᱢᱟ, ᱪᱮᱫ ᱚᱞ? ᱚᱞ ᱪᱤᱠᱤ ᱢᱮᱱᱟᱜ ᱛᱟᱢᱟ, ᱚᱱᱟ ᱫᱚ ᱚᱸᱰᱮ ᱫᱚ ᱵᱟᱭ ᱯᱩᱥᱴᱟᱹᱣ ᱩᱛᱟᱹᱨ ᱠᱟᱫᱟ᱾ ᱚᱸᱰᱮ ᱫᱚ ᱚᱞ ᱢᱮᱱᱟᱜ ᱛᱟᱢᱟ, ᱨᱚᱲ ᱫᱚ ᱚᱠᱟ ᱢᱮᱱᱟᱜ ᱛᱟᱢᱟ? ᱨᱚᱲ ᱫᱚ ᱛᱟᱦᱞᱮ ᱚᱸᱰᱮ ᱦᱚᱸ ᱵᱟᱭ ᱯᱩᱥᱴᱟᱹᱣ ᱩᱛᱟᱹᱨ ᱠᱟᱫᱟ, ᱥᱟᱱᱛᱟᱲᱤ ᱨᱚᱲ ᱢᱮᱱᱟᱜ ᱛᱟᱢᱟ ᱥᱮ ᱟᱹᱫᱤᱵᱟᱹᱥᱤ ᱨᱚᱲ ᱢᱮᱱᱟᱜ ᱛᱟᱢᱟ᱾ ᱛᱟᱦᱞᱮ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ᱾ ᱛᱟᱦᱞᱮ ᱫᱷᱚᱨᱚᱢ ᱫᱚ ᱚᱠᱟᱴᱟᱜ ᱫᱷᱚᱨᱚᱢ? ᱥᱟᱹᱨᱤ ᱫᱷᱚᱨᱚᱢ ᱥᱮ ᱥᱟᱨᱱᱟ ᱫᱷᱚᱨᱚᱢ? ᱚᱱᱟ ᱦᱚᱸ ᱯᱚᱨᱤᱥᱠᱟᱨ ᱚᱞ ᱵᱟᱹᱱᱩᱜᱼᱟ᱾ ᱵᱟᱝ, ᱱᱚᱰᱮ ᱫᱚ ᱢᱮᱱ ᱞᱮᱠᱷᱟᱱ ᱫᱚ ᱥᱟᱹᱨᱤ ᱫᱷᱚᱨᱚᱢ ᱥᱟᱨᱱᱟ ᱫᱚ ᱵᱟᱹᱱᱩᱜ ᱟᱱᱟ, ᱥᱟᱱᱛᱟᱲᱟᱜ ᱫᱷᱚᱨᱚᱢ᱾ ᱦᱮᱸ, ᱟᱫᱚ ᱥᱟᱱᱛᱟᱲᱟᱜ ᱫᱷᱚᱨᱚᱢ ᱫᱚ, ᱟᱫᱚ ᱛᱟᱦᱞᱮ ᱠᱷᱟᱱ ᱫᱚ ᱤᱧ ᱛᱚ ᱚᱸᱰᱮ ᱫᱚ ᱡᱚᱠᱷᱚᱱᱤᱧ ᱜᱚᱵᱮᱥᱚᱱᱟᱭᱮᱫᱟ ᱡᱮ ᱫᱷᱚᱨᱚᱢ ᱢᱮᱱᱟᱜ ᱛᱟᱢᱟ, ᱛᱟᱦᱞᱮ ᱚᱠᱟ ᱫᱷᱚᱨᱚᱢ? ᱮᱲᱮ ᱫᱷᱚᱨᱚᱢ ᱥᱮ ᱥᱟᱹᱨᱤ ᱫᱷᱚᱨᱚᱢ? ᱮᱲᱮ ᱫᱷᱚᱨᱚᱢ ᱥᱮ ᱥᱟᱨᱱᱟ ᱫᱷᱚᱨᱚᱢ ᱥᱮ ᱮᱲᱮ ᱫᱷᱚᱨᱚᱢ ᱥᱮ ᱟᱹᱫᱤᱵᱟᱹᱥᱤ ᱫᱷᱚᱨᱚᱢ? ᱱᱚᱜᱼᱚ ᱱᱟ ᱚᱸᱰᱮ ᱠᱞᱤᱭᱟᱨ ᱵᱟᱹᱱᱩᱜᱼᱟ᱾ ᱛᱟᱦᱞᱮ ᱚᱸᱰᱮ ᱢᱤᱫᱴᱤᱡ ᱫᱷᱟᱸᱫᱷᱟ ᱛᱟᱦᱮᱸᱭᱮᱱᱟ᱾ ᱚᱱᱟ ᱡᱩᱫᱤ ᱯᱚᱨᱤᱥᱠᱟᱨ ᱮ ᱚᱞ ᱦᱚᱴᱚ ᱠᱟᱜᱼᱟ ᱡᱮ ᱚᱞ ᱢᱮᱱᱟᱜ ᱛᱟᱢᱟ, ᱚᱞ ᱪᱤᱠᱤ ᱚᱞ ᱢᱮᱱᱟᱜ ᱛᱟᱢᱟ, ᱟᱨ ᱨᱚᱲ ᱢᱮᱱᱟᱜ ᱛᱟᱢᱟ, ᱥᱟᱱᱛᱟᱲᱤ ᱨᱚᱲ ᱢᱮᱱᱟᱜ ᱛᱟᱢᱟ, ᱟᱨ ᱫᱷᱚᱨᱚᱢ ᱫᱚ ᱥᱟᱹᱨᱤ ᱫᱷᱚᱨᱚᱢ ᱥᱮ ᱮᱲᱮ ᱫᱷᱚᱨᱚᱢ ᱥᱮ ᱥᱟᱹᱨᱤ ᱫᱷᱚᱨᱚᱢ ᱥᱮ ᱥᱟᱨᱱᱟ ᱫᱷᱚᱨᱚᱢ ᱢᱮᱱᱟᱜ ᱛᱟᱢᱟ, ᱱᱚᱜᱼᱚ ᱱᱟ ᱡᱩᱫᱤ ᱯᱚᱨᱤᱥᱠᱟᱨ ᱦᱚᱴᱚ ᱠᱟᱜ ᱠᱮᱭᱟ ᱥᱮ, ᱱᱚᱜᱼᱚ ᱱᱟ ᱮᱯᱮᱨᱦᱮᱸᱰᱮᱡ ᱵᱟᱝ ᱛᱟᱦᱮᱸ ᱠᱚᱜᱼᱟ᱾ ᱱᱚᱣᱟ ᱫᱚ ᱮᱠᱪᱩᱭᱮᱞᱤ ᱵᱩᱡᱷᱟᱹᱣ ᱦᱤᱥᱟᱹᱵ ᱛᱮᱫᱚ ᱴᱷᱤᱠ ᱜᱮᱭᱟ ᱟᱹᱵᱤᱱᱟᱜ ᱦᱤᱥᱟᱹᱵ ᱛᱮ᱾ ᱦᱮᱸ, ᱦᱮᱸ᱾ ᱟᱫᱚ ᱡᱟᱠ, ᱤᱧ ᱫᱚᱧ ᱢᱚᱱᱮᱭᱟ, ᱡᱟᱦᱟᱸ ᱧᱩᱛᱩᱢ ᱛᱮᱜᱮ ᱫᱷᱚᱨᱚᱢ ᱠᱚ ᱯᱟᱞᱚᱱ ᱠᱮᱫ ᱟᱨ ᱠᱚ ᱯᱨᱚᱪᱟᱨ ᱠᱮᱫ, ᱠᱤᱱᱛᱩ ᱩᱱᱠᱩ ᱫᱚ ᱥᱟᱱᱛᱟᱲ ᱥᱟᱶᱛᱟ ᱠᱟᱱᱟ ᱠᱚ, 12 ᱠᱷᱚᱸᱰ ᱨᱮᱱ ᱢᱩᱨᱢᱩ ᱯᱟᱹᱨᱤᱥ ᱨᱮᱱ ᱢᱟᱱᱮ, ᱥᱟᱱᱛᱟᱲ ᱠᱟᱱᱟ ᱠᱚ᱾ ᱱᱤᱛ ᱫᱚ ᱛᱮᱞᱟ ᱵᱩᱴᱟᱹ ᱥᱮᱫ ᱞᱤᱧ ᱟᱸᱡᱚᱢ ᱠᱮᱜᱼᱟ᱾ ᱢᱟᱱᱮ ᱡᱟᱦᱟᱸᱭ ᱜᱮ ᱟᱵᱚ ᱥᱟᱱᱛᱟᱲ ᱥᱟᱶᱛᱟ ᱦᱟᱜ ᱫᱷᱚᱨᱚᱢ, ᱚᱱᱟ ᱫᱚ ᱡᱟᱦᱟᱱᱟᱜ ᱜᱮ ᱧᱩᱛᱩᱢᱟᱜ ᱠᱟᱱᱟᱭ, ᱟᱡ ᱚᱱᱟ ᱫᱚ ᱮᱲᱮ ᱧᱩᱛᱩᱢᱟᱜ ᱠᱟᱱ, ᱥᱟᱨᱱᱟ ᱧᱩᱛᱩᱢᱟᱜ ᱠᱟᱱ, ᱪᱮ ᱥᱟᱹᱨᱤ ᱧᱩᱛᱩᱢᱟᱜ ᱠᱟᱱ, ᱮᱱᱠᱷᱟᱱ ᱟᱵᱚᱣᱟᱜ ᱫᱷᱚᱨᱚᱢ ᱡᱩᱫᱤ ᱯᱟᱞᱚᱱᱮᱜᱼᱟᱭ, ᱢᱟᱱᱟᱣ ᱵᱟᱛᱟᱣᱮᱜᱼᱟᱭ, ᱟᱵᱚ ᱠᱷᱚᱸᱰ ᱨᱤᱱᱤᱡ ᱠᱟᱱᱟᱭ, ᱩᱱᱤ ᱫᱚ ᱱᱟᱦᱟᱜ ᱟᱢ ᱫᱚ ᱥᱟᱱᱛᱟᱲ ᱥᱟᱶᱛᱟ ᱜᱮᱢ ᱵᱷᱟᱹᱵᱤᱭᱮᱭᱟ᱾ ᱦᱮᱸ, ᱩᱱᱤ ᱫᱚ ᱥᱟᱱᱛᱟᱲ ᱥᱟᱶᱛᱟ ᱜᱮᱧ ᱵᱷᱟᱹᱵᱤᱭᱮᱫᱮᱭᱟ᱾ ᱢᱟᱱᱮ ᱫᱚ ᱱᱟᱦᱟᱜ ᱡᱟᱦᱟᱸᱭ ᱜᱮ ᱟᱵᱚᱣᱟᱜ ᱡᱩᱫᱤ ᱫᱷᱚᱨᱚᱢ ᱠᱷᱚᱱ ᱡᱩᱫᱤ ᱮᱴᱟᱜᱮᱜᱼᱟᱭ, ᱱᱚᱰᱮ ᱱᱟᱦᱟᱜ ᱢᱤᱫ ᱟᱨᱦᱚᱸ ᱵᱩᱴᱟᱹ ᱥᱟᱺᱦᱤᱡ ᱱᱚᱰᱮ ᱱᱟᱦᱟᱜ ᱢᱤᱫᱴᱤᱡ ᱤᱧ ᱵᱩᱡᱷᱟᱹᱣ ᱞᱮᱠᱟᱧ ᱨᱚᱲ ᱧᱚᱜᱮᱜᱼᱟ᱾ ᱱᱚᱣᱟ ᱱᱟᱦᱟᱜ ᱵᱟᱞᱟᱝ ᱵᱩᱡᱷᱟᱹᱣ ᱞᱮᱱᱠᱷᱟᱡ ᱫᱚ ᱱᱟᱦᱟᱜ ᱚᱱᱠᱟ ᱜᱟᱞᱢᱟᱨᱟᱣ ᱠᱚ ᱵᱟᱭ ᱜᱟᱱ ᱴᱷᱤᱠᱚᱜᱼᱟ᱾ ᱡᱟᱦᱟᱸ ᱞᱮᱠᱟ ᱢᱤᱫᱴᱤᱡ ᱥᱟᱨᱱᱟ ᱫᱷᱚᱨᱚᱢ ᱧᱩᱛᱩᱢ ᱛᱮ, ᱦᱳᱭ, ᱟᱹᱫᱤᱵᱟᱹᱥᱤ ᱥᱮᱸᱜᱮᱞ ᱚᱵᱷᱤᱡᱟᱱ ᱨᱮ, ᱪᱮ ᱥᱟᱞᱠᱷᱟᱱ ᱢᱩᱨᱢᱩ, ᱡᱟᱦᱟᱸ ᱥᱚᱢᱟᱡᱽ ᱪᱮ ᱡᱟᱦᱟᱸ ᱯᱚᱨᱤᱵᱟᱨ ᱤᱫᱤ ᱠᱟᱛᱮᱫ ᱩᱱᱤ ᱜᱟᱞᱚᱪᱮᱜᱼᱟᱭ ᱪᱮ ᱨᱟᱡᱽᱱᱤᱛᱤᱭᱮᱜᱼᱟᱭ, ᱚᱱᱟ ᱥᱟᱨᱱᱟ ᱫᱷᱚᱨᱚᱢ ᱨᱮᱫᱚ ᱟᱵᱚ ᱥᱟᱱᱛᱟᱲ ᱥᱟᱶᱛᱟ ᱨᱮᱱᱟᱝ ᱡᱟᱦᱟᱸ ᱟᱹᱱ ᱟᱹᱨᱤ ᱪᱮ ᱟᱹᱨᱤᱪᱟᱹᱞᱤ ᱦᱤᱥᱟᱹᱵ ᱛᱮ ᱪᱮ ᱵᱚᱸᱜᱟ ᱵᱩᱨᱩ ᱦᱤᱥᱟᱹᱵ ᱡᱟᱦᱟᱸ ᱞᱮᱠᱟᱱᱟᱜ ᱠᱟᱱᱟ, ᱚᱱᱟ ᱫᱚ ᱵᱟᱭ ᱢᱟᱱᱟᱣ ᱠᱟᱱᱟ᱾ ᱛᱚ ᱩᱱᱠᱩ ᱫᱚ ᱥᱟᱱᱛᱟᱲ ᱠᱟᱱ ᱨᱮᱦᱚᱸ ᱠᱚ ᱥᱟᱱᱛᱟᱲ ᱥᱟᱶᱛᱟ ᱨᱮᱱ ᱫᱚᱠᱚ ᱵᱟᱝ ᱠᱟᱱᱟ᱾ ᱪᱮᱠᱟᱛᱮ ᱟᱵᱚ ᱥᱟᱱᱛᱟᱲ ᱨᱮᱱᱟᱝ ᱟᱹᱱ ᱟᱹᱨᱤ ᱵᱟᱠᱚ ᱢᱟᱱᱟᱣᱮᱫᱼᱟ᱾ ᱟᱨ ᱡᱟᱦᱟᱸᱭ ᱡᱩᱫᱤ ᱟᱡ ᱥᱟᱨᱱᱟ ᱫᱷᱚᱨᱚᱢᱮ ᱢᱮᱱᱮᱫ ᱨᱮᱦᱚᱸ, ᱟᱵᱚᱣᱟᱜ ᱥᱟᱱᱛᱟᱲ ᱥᱟᱶᱛᱟ ᱨᱮᱱᱟᱝ ᱟᱹᱱ ᱟᱹᱨᱤ ᱢᱟᱱᱟᱣᱮᱫᱼᱟ, ᱩᱱᱤ ᱫᱚ ᱟᱵᱚ ᱥᱟᱱᱛᱟᱲ ᱥᱟᱶᱛᱟ ᱨᱤᱱᱤᱡ ᱠᱟᱱᱟᱭ᱾ ᱱᱚᱜᱼᱚ ᱱᱚᱣᱟ ᱜᱮ ᱱᱟᱦᱟᱜ ᱢᱚᱴᱟᱢᱩᱴᱤ ᱫᱚ ᱟᱢᱟᱜ ᱡᱚᱵᱟᱵ ᱨᱮᱱᱟᱝ ᱫᱚ᱾ ᱩᱱᱠᱩ ᱫᱚ ᱡᱟᱦᱟᱸ ᱞᱮᱠᱟ ᱥᱟᱨᱱᱟ ᱠᱚ ᱢᱮᱱᱮᱫᱼᱟ, ᱤᱠᱷᱟᱹᱱ ᱩᱱᱠᱩ ᱦᱟᱺᱰᱤ ᱵᱟᱠᱚ ᱵᱚᱸᱜᱟᱭᱟ᱾ ᱟᱨ ᱟᱵᱚ ᱢᱟ ᱱᱟᱦᱟᱜ ᱡᱟᱦᱟᱸ ᱞᱮᱠᱟ ᱜᱮ ᱡᱟᱦᱟᱸ ᱨᱮᱜᱮ ᱪᱚᱰᱚᱨ ᱦᱟᱺᱰᱤ ᱵᱚᱱ ᱪᱚᱰᱚᱨ ᱧᱚᱜ ᱜᱮᱭᱟ, ᱦᱟᱯᱲᱟᱢ ᱠᱚ ᱵᱷᱤᱛᱟᱹᱨ ᱨᱮ ᱱᱚᱣᱟ ᱵᱚᱱ ᱪᱚᱰᱚᱨ ᱧᱚᱜ ᱟᱠᱚ ᱜᱮᱭᱟ, ᱱᱚᱣᱟ ᱛᱟᱵᱚ ᱢᱮᱱᱟᱜᱼᱟ ᱥᱮᱫᱟᱭ ᱠᱷᱚᱱ ᱦᱟᱯᱲᱟᱢ ᱠᱚ᱾ ᱟᱨ ᱱᱚᱣᱟ ᱡᱩᱫᱤ ᱩᱱᱠᱩ ᱵᱟᱠᱚ ᱯᱟᱞᱚᱱᱮᱫᱼᱟ, ᱩᱱᱠᱩ ᱫᱚ ᱚᱠᱟ ᱩᱱᱠᱩ ᱥᱟᱨᱱᱟ ᱫᱷᱚᱨᱚᱢ ᱧᱩᱛᱩᱢ ᱛᱮ ᱮᱴᱟᱜ ᱥᱟᱶᱛᱟ ᱠᱚ ᱧᱩᱛᱩᱢ ᱟᱠᱟᱫᱼᱟ, ᱟᱠᱚᱣᱟᱜ ᱪᱮᱫ ᱥᱚᱢᱟᱡᱽ ᱠᱚ ᱧᱩᱛᱩᱢ ᱟᱠᱟᱫᱼᱟ, ᱚᱱᱟ ᱦᱩᱭ ᱫᱟᱲᱮᱭᱟᱜᱼᱟ᱾ ᱤᱠᱷᱟᱹᱱ ᱚᱱᱟ ᱫᱚ ᱵᱷᱮᱜᱟᱨ ᱥᱚᱢᱟᱡᱽ ᱮᱱᱟ᱾ ᱢᱟᱱᱮ ᱥᱟᱱᱛᱟᱲ ᱥᱚᱢᱟᱡᱽ ᱨᱮᱫᱚ ᱡᱟᱦᱟᱱᱟᱜ ᱱᱤᱛᱚᱜ ᱱᱟᱦᱟᱜ ᱥᱟᱱᱛᱟᱲ ᱥᱚᱢᱟᱡᱽ ᱨᱮᱱᱟᱜ ᱠᱟᱛᱷᱟ ᱱᱟᱦᱟᱜ ᱤᱧ ᱠᱩᱞᱤ ᱠᱮᱫ ᱢᱮᱭᱟ, ᱚᱱᱟ ᱥᱟᱱᱛᱟᱲ ᱥᱚᱢᱟᱡᱽ ᱵᱷᱤᱛᱤᱨ ᱨᱮᱫᱚ ᱚᱱᱟ ᱫᱚ ᱵᱟᱭ ᱛᱟᱦᱮᱱ ᱠᱟᱱᱟ᱾ ᱩᱱᱠᱩ ᱥᱟᱨᱱᱟ ᱠᱚ ᱧᱩᱛᱩᱢ ᱠᱮᱫ ᱨᱮᱦᱚᱸ ᱪᱮ ᱮᱲᱮ ᱠᱚ ᱧᱩᱛᱩᱢ ᱠᱮᱫ, ᱡᱟᱦᱟᱸ ᱠᱚ ᱧᱩᱛᱩᱢ ᱠᱮᱫ, ᱮᱠᱮᱱ ᱡᱟᱦᱟᱸᱭ ᱠᱚ ᱟᱵᱚᱣᱟᱜ ᱟᱹᱱ ᱟᱹᱨᱤ, ᱟᱵᱚᱣᱟᱜ ᱫᱷᱚᱨᱚᱢ, ᱡᱟᱦᱟᱸ ᱪᱮ ᱥᱮᱫᱟᱭ ᱯᱤᱞᱪᱩ ᱦᱟᱲᱟᱢ ᱠᱷᱚᱱ ᱡᱟᱦᱟᱸ ᱜᱮ ᱟᱵᱚ ᱫᱷᱚᱨᱚᱢ ᱠᱚᱨᱚᱢ ᱠᱚ ᱞᱟᱹᱭ ᱟᱹᱜᱩ ᱟᱠᱟᱫ ᱵᱚᱱᱟ, ᱪᱮ ᱵᱤᱱᱛᱤ ᱵᱟᱠᱷᱮᱬ ᱛᱮᱵᱚᱱ ᱪᱮᱫ ᱟᱹᱜᱩ ᱟᱠᱟᱫᱼᱟ, ᱚᱱᱟ ᱡᱟᱦᱟᱸᱭ ᱠᱚᱠᱚ ᱯᱟᱞᱚᱱᱮᱫ, ᱩᱱᱤ ᱫᱚ ᱡᱟᱦᱟᱱᱟᱜ ᱜᱮ ᱧᱩᱛᱩᱢ ᱠᱮᱫ ᱮ, ᱥᱟᱨᱱᱟᱭ ᱧᱩᱛᱩᱢ ᱠᱮᱫ ᱪᱮ ᱮᱲᱮ ᱧᱩᱛᱩᱢ ᱠᱮᱫ ᱮ, ᱤᱠᱷᱟᱹᱱ ᱩᱱᱤ ᱫᱚ ᱟᱵᱚ ᱥᱟᱱᱛᱟᱲ ᱥᱟᱶᱛᱟ ᱨᱤᱱᱤᱡ ᱠᱟᱱ ᱜᱮᱭᱟ᱾ ᱱᱚᱜᱼᱚ ᱱᱚᱣᱟ ᱜᱮ ᱱᱟᱦᱟᱜ ᱥᱟᱱᱛᱟᱲ ᱥᱟᱶᱛᱟ ᱫᱚ᱾ ᱪᱤᱠᱟᱹᱛᱮ ᱱᱟᱦᱟᱜ ᱱᱤᱛᱚᱜ ᱫᱚᱥᱟᱨ ᱫᱚ ᱱᱟᱦᱟᱜ ᱡᱟᱦᱟᱸ ᱞᱮᱠᱟ ᱱᱚᱣᱟ ᱥᱟᱱᱛᱟᱲ ᱥᱟᱶᱛᱟ ᱞᱟᱦᱟᱱᱛᱤ ᱞᱟᱹᱜᱤᱫ ᱪᱮᱫ ᱪᱮᱫ ᱠᱚᱵᱚᱱ ᱠᱟᱹᱢᱤᱭᱟ, ᱪᱮ ᱱᱚᱣᱟ ᱥᱟᱱᱛᱟᱲ ᱥᱟᱶᱛᱟ ᱤᱫᱤ ᱠᱟᱛᱮ ᱞᱟᱝ ᱜᱟᱞᱢᱟᱨᱟᱣᱟ ᱪᱮ ᱱᱟᱦᱟᱜ᱾ ᱱᱤᱛᱚᱜ ᱫᱚᱞᱟᱝ ᱠᱞᱤᱭᱟᱨ ᱮᱱᱟ, ᱡᱟᱦᱟᱸ ᱜᱮ ᱱᱟᱦᱟᱜ ᱥᱟᱱᱛᱟᱲ ᱥᱟᱶᱛᱟ ᱞᱟᱝ ᱜᱟᱞᱢᱟᱨᱟᱣᱟ, ᱱᱚᱣᱟ ᱫᱚ ᱩᱱᱠᱩ ᱡᱮ ᱥᱮᱸᱜᱮᱞ ᱚᱵᱷᱤᱡᱟᱱ ᱨᱤᱱ ᱡᱟᱦᱟᱸ ᱱᱟᱦᱟᱜ ᱥᱟᱨᱱᱟ ᱠᱚ ᱢᱮᱱᱚᱜ ᱠᱟᱱᱟ, ᱥᱟᱱᱛᱟᱲ ᱠᱟᱱ ᱨᱮᱦᱚᱸ ᱠᱚ, ᱮᱠᱮᱱ ᱟᱵᱚᱣᱟᱜ ᱟᱹᱱ ᱟᱹᱨᱤ ᱵᱟᱠᱚ ᱢᱟᱱᱟᱣᱮᱫᱼᱟ, ᱩᱱᱠᱩ ᱫᱚ ᱥᱟᱱᱛᱟᱲ ᱥᱟᱶᱛᱟ ᱫᱚ ᱱᱟᱦᱟᱜ ᱵᱟᱹᱵᱤᱱ, ᱢᱟᱱᱮ ᱵᱟᱢ ᱵᱷᱟᱹᱵᱤᱭᱮᱫ ᱠᱚᱣᱟ᱾ ᱱᱤᱛᱚᱜ ᱫᱚ ᱮᱱᱠᱷᱟᱱ ᱱᱚᱣᱟ ᱥᱟᱱᱛᱟᱲ ᱥᱟᱶᱛᱟ ᱞᱟᱦᱟᱱᱛᱤ ᱞᱟᱹᱜᱤᱫ ᱪᱮᱫ ᱪᱮᱫ ᱠᱚ ᱪᱤᱠᱟ ᱦᱩᱭᱩᱜᱼᱟ? ᱢᱟᱥᱮ ᱪᱮᱫ ᱪᱮᱫ ᱠᱩᱨᱩᱢᱩᱴᱩ, ᱪᱮᱫ ᱪᱮᱫ ᱠᱚᱵᱚᱱ ᱠᱟᱹᱢᱤ ᱞᱮᱠᱷᱟᱱ ᱢᱤᱫᱴᱤᱡ ᱟᱵᱚ ᱵᱚᱱ ᱞᱟᱦᱟᱱᱛᱤ ᱫᱟᱲᱮᱭᱟᱜᱼᱟ? ᱱᱚᱣᱟ ᱥᱟᱱᱛᱟᱲ ᱥᱟᱶᱛᱟ ᱞᱟᱦᱟ ᱞᱟᱹᱜᱤᱫ ᱠᱷᱟᱱ ᱫᱚ ᱟᱵᱚ ᱡᱮ ᱱᱚᱜᱼᱚᱭ ᱡᱮ ᱢᱟᱹᱡᱷᱤ, ᱯᱟᱨᱟᱱᱤᱠ, ᱜᱷᱟᱴ ᱢᱟᱹᱡᱷᱤ ᱟᱹᱨᱤ ᱠᱚ ᱢᱮᱱᱟᱜᱼᱟ, ᱦᱮᱸ ᱥᱮ? ᱱᱚᱜᱼᱚ ᱱᱟ ᱨᱤᱦᱤᱴ ᱵᱷᱟᱵᱽᱛᱮ, ᱢᱟᱱᱮ ᱥᱟᱱᱛᱟᱲ ᱥᱚᱢᱟᱡᱽ ᱞᱮᱠᱟ ᱛᱮᱜᱮ ᱢᱟᱱᱟᱣ ᱵᱟᱛᱟᱣ ᱟᱹᱜᱩ ᱦᱩᱭᱩᱜᱼᱟ, ᱮᱵᱚᱝ ᱚᱱᱟ ᱟᱹᱨᱤ ᱠᱚ ᱠᱟᱱᱟ, ᱢᱟᱱᱮ ᱟᱹᱨᱤ ᱢᱟᱱᱮ ᱰᱤᱥᱤᱯᱞᱤᱱ᱾ ᱚᱱᱟ ᱥᱟᱱᱛᱟᱲ ᱥᱟᱶᱛᱟ ᱵᱟᱧᱪᱟᱣ ᱞᱟᱹᱜᱤᱫ ᱱᱚᱜᱼᱚᱭ ᱡᱮ ᱨᱚᱲ ᱠᱟᱱᱟ ᱞᱟᱝ, ᱱᱚᱣᱟ ᱨᱚᱲ ᱞᱟᱹᱜᱤᱫ ᱛᱮ ᱟᱵᱚᱣᱟᱜ ᱥᱤᱠᱠᱷᱟ ᱫᱚᱨᱠᱟᱨ, ᱟᱞᱟᱫᱟ ᱥᱤᱠᱠᱷᱟ ᱵᱳᱨᱰ ᱫᱚᱨᱠᱟᱨ ᱠᱟᱱᱟ ᱟᱵᱚᱣᱟᱜ ᱥᱟᱱᱛᱟᱲ ᱢᱤᱰᱤᱭᱟᱢ ᱞᱮᱠᱟ ᱠᱟᱛᱮ᱾ ᱮᱵᱚᱝ ᱱᱚᱜᱼᱚ ᱱᱟ ᱡᱮ ᱥᱟᱱᱛᱟᱲ ᱥᱟᱶᱛᱟ ᱨᱮᱱᱟᱜ ᱨᱤᱦᱤᱴ ᱡᱟᱦᱟᱸ ᱱᱚᱜᱼᱚᱭ ᱡᱮᱢᱚᱱ ᱨᱟᱡᱽᱱᱤᱛᱤ ᱞᱮᱠᱟ ᱠᱟᱛᱮ ᱡᱟᱦᱟᱸ ᱢᱤᱫᱴᱮᱱ ᱥᱤᱥᱴᱮᱢ ᱠᱚ ᱵᱮᱱᱟᱣ ᱠᱟᱫᱟ, ᱪᱮᱛᱟᱱ ᱞᱮᱵᱮᱞ ᱛᱚ ᱱᱟᱣᱟ ᱞᱟᱛᱟᱨ ᱞᱮᱵᱮᱞ, ᱟᱵᱚᱣᱟᱜ ᱦᱚᱸ ᱥᱟᱱᱛᱟᱲ ᱥᱚᱢᱟᱡᱽ ᱞᱮᱠᱟ ᱠᱟᱛᱮ ᱱᱚᱜᱼᱚ ᱱᱟ ᱠᱚ ᱢᱟᱱᱮ ᱟᱹᱨᱤ ᱥᱟᱵ ᱫᱚᱦᱚᱭ ᱦᱩᱭᱩᱜᱼᱟ᱾ ᱚᱠᱟ ᱫᱚ ᱵᱚᱸᱜᱟ ᱟᱹᱨᱤ, ᱚᱠᱟ ᱫᱚ ᱨᱚᱲ ᱟᱹᱨᱤ, ᱚᱠᱟ ᱫᱚ ᱵᱤᱪᱟᱹᱨ ᱟᱹᱨᱤ, ᱚᱠᱟ ᱫᱚ ᱵᱟᱯᱞᱟ ᱵᱷᱟᱸᱰᱟᱱ ᱟᱹᱨᱤ ᱠᱚ, ᱱᱚᱣᱟ ᱠᱚ ᱡᱮᱢᱚᱱ ᱡᱚᱛᱚ ᱜᱮ ᱢᱤᱫ ᱦᱚᱣᱟ ᱩᱪᱤᱛ ᱠᱟᱱᱟ ᱥᱟᱱᱛᱟᱲ ᱥᱟᱶᱛᱟ ᱞᱮᱠᱟ ᱠᱟᱛᱮ᱾ ᱱᱚᱣᱟ ᱫᱚ ᱥᱟᱹᱨᱤ ᱥᱟᱹᱨᱤ ᱥᱮ ᱮᱲᱮ ᱮᱲᱮ? ᱛᱟᱦᱞᱮ ᱥᱟᱹᱨᱤ ᱥᱟᱹᱨᱤ ᱜᱮᱵᱚᱱ ᱥᱟᱵ ᱫᱚᱦᱚᱭᱟ᱾ ᱦᱮᱸ, ᱟᱫᱚ ᱡᱮᱦᱮᱛᱩ ᱥᱟᱹᱨᱤ ᱥᱟᱹᱨᱤ ᱵᱚᱱ ᱥᱟᱵ ᱫᱚᱦᱚᱭᱟ, ᱤᱧᱟᱹᱜ ᱜᱚᱵᱮᱥᱚᱱᱟ ᱨᱮᱫᱚ ᱱᱤᱭᱟᱹᱜᱤᱧ ᱞᱟᱹᱭᱫᱟ ᱡᱮ ᱮᱠᱷᱚᱱ ᱫᱷᱚᱨᱚᱢ ᱫᱚ ᱚᱠᱟᱴᱟᱜ ᱦᱚᱸ ᱤᱧ ᱫᱚ ᱮᱲᱮ ᱫᱚ ᱵᱟᱹᱧ ᱢᱮᱛᱟᱜ ᱠᱟᱱᱟ, ᱠᱤᱱᱛᱩ ᱱᱤᱭᱟᱹᱜᱮ ᱤᱧ ᱫᱚᱧ ᱵᱷᱟᱜᱽ ᱮᱫᱟ, ᱢᱟᱱᱮ ᱟᱵᱚ ᱛᱚ ᱥᱚᱵ ᱥᱚᱢᱚᱭ ᱥᱟᱹᱨᱤ ᱪᱮᱛᱟᱱ ᱨᱮ ᱯᱟᱹᱛᱭᱟᱹᱣ ᱠᱟᱛᱮ ᱵᱚᱱ ᱛᱟᱲᱟᱢ ᱠᱟᱱᱟ, ᱥᱟᱹᱨᱤ ᱜᱮᱵᱚᱱ ᱨᱚᱲ ᱠᱟᱱᱟ, ᱥᱟᱹᱨᱤ ᱜᱮᱵᱚᱱ ᱠᱟᱹᱢᱤ ᱠᱟᱱᱟ᱾ ᱟᱫᱚ ᱚᱠᱟ ᱴᱷᱮᱱ ᱦᱚᱸ ᱮᱲᱮ ᱨᱮᱱᱟᱜ ᱱᱚᱰᱮ ᱪᱟᱱᱥ ᱜᱮ ᱵᱟᱹᱱᱩᱜᱼᱟ, ᱟᱨ ᱦᱚᱲ ᱜᱮᱵᱚᱱ ᱮᱲᱮᱭᱮᱫᱟ, ᱵᱟᱠᱷᱟᱡ ᱯᱨᱚᱠᱨᱤᱛᱤ ᱫᱚ ᱥᱟᱹᱨᱤ ᱠᱟᱱ ᱜᱮᱭᱟ᱾ ᱟᱫᱚ ᱚᱱᱟᱛᱮᱧ ᱢᱮᱱᱫᱟ, ᱡᱟᱦᱟᱸ ᱴᱷᱮᱡ ᱜᱮ ᱡᱮᱢᱚᱱ ᱠᱚᱲᱟ ᱠᱩᱲᱤ ᱠᱚ ᱫᱩᱞᱟᱹᱲ ᱫᱩᱯᱩᱞᱟᱹᱲ ᱞᱮᱱᱠᱷᱟᱱ, ᱡᱚᱠᱷᱚᱱ ᱠᱚ ᱥᱟᱵ ᱠᱚᱣᱟ ᱵᱚᱱ ᱥᱮ, ᱩᱱ ᱫᱚ ᱠᱚᱲᱟ ᱠᱚᱠᱚ ᱯᱷᱮᱪᱲᱟᱜᱼᱟ, ᱢᱮᱱᱫᱟ, "ᱤᱧ ᱫᱚ ᱵᱟᱝ ᱠᱟᱹᱱᱟᱹᱧ", ᱡᱚᱠᱷᱚᱱ ᱵᱟᱵᱟᱜ ᱞᱟᱹᱜᱤᱫᱚᱜᱼᱟ ᱠᱚ, ᱩᱱ ᱫᱚ ᱥᱟᱹᱨᱤ ᱵᱚᱱ ᱯᱟᱸᱡᱟᱭᱟ᱾ ᱟᱫᱚ ᱥᱟᱹᱨᱤ ᱡᱚᱠᱷᱚᱱ ᱯᱨᱚᱢᱟᱱᱚᱜᱼᱟ ᱥᱮ, ᱡᱚᱠᱷᱚᱱ ᱧᱮᱞ ᱮᱫᱟᱭ ᱡᱮ ᱱᱩᱭ ᱢᱤᱫᱴᱤᱡ ᱜᱚᱜᱚ ᱦᱚᱲᱮ ᱟᱭᱳ, ᱢᱟᱱᱮ ᱢᱤᱫᱴᱤᱡ ᱢᱚᱦᱤᱞᱟ ᱦᱚᱲᱮ ᱟᱭᱳ ᱦᱚᱲᱮ ᱵᱮᱱᱟᱣᱮ ᱠᱟᱱᱟ, ᱫᱩᱞᱟᱹᱲ ᱫᱩᱯᱩᱞᱟᱹᱲ ᱠᱟᱛᱮ, ᱡᱚᱠᱷᱚᱱ ᱩᱱᱤ ᱵᱟᱭ ᱜᱚᱰᱟᱜ ᱠᱟᱱᱟ, ᱩᱱᱤ ᱵᱟᱵᱟ ᱦᱚᱲ, ᱠᱤᱱᱛᱩ ᱟᱹᱰᱤ ᱨᱚᱠᱚᱢ ᱯᱨᱚᱢᱟᱱ ᱥᱟᱵ ᱠᱟᱛᱮ ᱡᱚᱠᱷᱚᱱ ᱩᱱᱤ ᱥᱟᱵ ᱫᱩᱲᱩᱵᱼᱟ, ᱩᱱ ᱫᱚ ᱥᱟᱹᱨᱤ ᱨᱮᱵᱚᱱ ᱟᱹᱜᱩ ᱠᱮᱫᱮᱭᱟ᱾ ᱛᱟᱦᱞᱮ ᱚᱱᱟ ᱦᱚᱛᱮᱡ ᱛᱮᱜᱮ ᱤᱧ ᱫᱩᱧ ᱧᱮᱞ ᱠᱮᱫᱟ ᱡᱮ ᱥᱟᱹᱨᱤ ᱨᱮᱫᱚ ᱦᱮᱪᱚᱝ ᱵᱟᱧᱪᱚᱝ ᱛᱮᱫ ᱜᱮ ᱵᱟᱹᱱᱩᱜᱼᱟ, ᱥᱟᱹᱨᱤ ᱨᱮᱫᱚ ᱮᱲᱮ ᱦᱚᱸ ᱵᱟᱹᱱᱩᱜᱼᱟ, ᱥᱟᱹᱨᱤ ᱨᱮᱫᱚ ᱮᱠᱫᱚᱢ ᱥᱟᱹᱨᱤ ᱛᱮᱫ ᱜᱮ ᱢᱮᱱᱟᱜᱼᱟ᱾ ᱟᱨ ᱥᱟᱹᱨᱤ ᱨᱮᱢ ᱥᱟᱵ ᱦᱚᱪᱚ ᱞᱮᱱᱠᱷᱟᱱ ᱚᱠᱟ ᱥᱮᱫ ᱦᱚᱸ ᱫᱟᱹᱲ ᱨᱮᱱᱟᱜ ᱦᱚᱨ ᱵᱟᱢ ᱧᱟᱢᱟ᱾ ᱟᱫᱚ ᱤᱧ ᱦᱚᱸ ᱚᱱᱠᱟ ᱡᱚᱠᱷᱚᱱ ᱠᱚ ᱧᱮᱞ ᱤᱫᱤ ᱠᱮᱫᱟ ᱡᱮ ᱥᱟᱹᱨᱤ ᱥᱟᱹᱨᱤ ᱚᱱᱮ ᱡᱮᱧ ᱚᱞ ᱟᱹᱜᱩ ᱠᱟᱫᱟ, ᱨᱚᱲ ᱟᱹᱜᱩ ᱠᱟᱫᱟ, ᱚᱱᱟ ᱫᱚᱧ ᱧᱮᱞ ᱮᱫᱟ ᱦᱟᱯᱲᱟᱢ ᱠᱷᱚᱱ ᱦᱚᱸᱠᱚ ᱨᱚᱲ ᱟᱹᱜᱩ ᱠᱟᱫᱟ ᱠᱚ, ᱚᱞ ᱟᱹᱜᱩ ᱠᱟᱫᱟ, ᱚᱞ ᱫᱚ ᱵᱟᱝ ᱛᱟᱦᱮᱸ ᱞᱮᱱᱟ᱾ ᱟᱫᱚ ᱚᱱᱟᱛᱮ ᱤᱧ ᱫᱩᱧ ᱢᱮᱱ ᱠᱮᱫᱟ, ᱡᱮᱦᱮᱛᱩ ᱟᱵᱚ ᱥᱟᱹᱨᱤ ᱥᱟᱹᱨᱤ ᱵᱚᱱ ᱵᱤᱪᱟᱹᱨ ᱮᱫᱟ, ᱚᱱᱟ ᱠᱚ ᱵᱚᱞᱮ, ᱥᱚᱛ ᱵᱟᱲᱮ ᱨᱚᱲ ᱢᱮ, ᱫᱷᱚᱨᱚᱢ ᱵᱟᱲᱮ ᱵᱤᱪᱟᱹᱨ ᱢᱮ, ᱪᱚᱴ ᱪᱟᱸᱫᱚ ᱧᱮᱧᱮᱞ ᱠᱟᱱᱟ, ᱵᱚᱛᱚᱨᱟᱭ ᱢᱮ, ᱪᱚᱴ ᱪᱟᱸᱫᱚᱭ ᱵᱤᱪᱟᱹᱨᱟ, ᱥᱟᱹᱨᱤ ᱥᱟᱹᱨᱤ ᱵᱤᱪᱟᱹᱨᱟᱭ, ᱪᱚᱴ ᱪᱟᱸᱫᱚ ᱵᱤᱪᱟᱹᱨ ᱫᱚ ᱯᱟᱨᱚᱢ ᱵᱟᱹᱱᱩᱜᱼᱟ᱾ ᱱᱚᱜᱼᱚᱭ ᱡᱮ ᱱᱤᱛᱚᱜ, ᱱᱚᱜᱼᱚᱭ ᱡᱮ ᱥᱟᱹᱨᱤ, ᱦᱮᱸ, ᱱᱚᱜᱼᱚᱭ ᱡᱮ ᱱᱚᱜᱼᱚᱭ ᱞᱟᱝ ᱜᱟᱞᱢᱟᱨᱟᱣ ᱠᱟᱱᱟ, ᱱᱚᱣᱟ ᱦᱚᱸ ᱥᱟᱹᱨᱤ᱾ ᱟᱫᱚ ᱱᱚᱜᱼᱚ ᱱᱟ ᱟᱵᱚ ᱥᱟᱱᱛᱟᱲ ᱞᱮᱠᱟ ᱠᱟᱛᱮ ᱜᱮ ᱱᱚᱜᱼᱚᱭ ᱥᱟᱱᱛᱟᱲᱤ ᱯᱟᱹᱨᱥᱤ ᱛᱮᱞᱟᱝ ᱨᱚᱲ ᱠᱟᱱᱟ, ᱥᱟᱱᱛᱟᱲ ᱞᱮᱠᱟ ᱠᱟᱛᱮ ᱜᱮ, ᱱᱚᱜᱼᱚ ᱱᱟ ᱥᱟᱱᱛᱟᱲ ᱞᱮᱠᱟ ᱠᱟᱛᱮ ᱜᱮ ᱥᱟᱹᱨᱤ, ᱮᱴᱟᱜ ᱦᱚᱸ ᱥᱟᱹᱨᱤ ᱠᱟᱱ ᱛᱟᱠᱚᱣᱟ᱾ ᱟᱫᱚ ᱚᱱᱟ ᱞᱮᱠᱟ ᱢᱟᱱᱮ ᱢᱮᱱ ᱞᱮᱠᱷᱟᱡ ᱫᱚ ᱱᱤᱛᱚᱜ ᱞᱟᱦᱟᱱᱛᱤ ᱢᱮᱱ ᱞᱮᱠᱷᱟᱡ ᱫᱚ ᱟᱹᱵᱤᱱᱟᱜ, ᱟᱢᱟᱜ ᱱᱤᱛᱚᱜ ᱱᱚᱣᱟ ᱡᱟᱦᱟᱸᱧ ᱵᱩᱡᱷᱟᱹᱣ ᱜᱚᱫ ᱠᱮᱭᱟ, ᱟᱵᱚᱣᱟᱜ ᱱᱚᱜᱼᱚᱭ ᱡᱮ ᱥᱟᱱᱛᱟᱲ ᱯᱟᱹᱨᱥᱤ ᱨᱮᱱᱟᱝ ᱩᱛᱱᱟᱹᱣ ᱦᱩᱭᱩᱜ ᱢᱟ, ᱰᱮᱵᱷᱞᱚᱯ ᱦᱩᱭᱩᱜ ᱢᱟ, ᱱᱚᱣᱟ ᱪᱮᱛᱟᱱ ᱨᱮᱵᱚᱱ ᱠᱟᱹᱢᱤ ᱢᱟ᱾ ᱟᱨ ᱢᱤᱫᱴᱮᱡ ᱦᱩᱭᱩᱜ ᱠᱟᱱᱟ ᱡᱟᱦᱟᱸ ᱥᱟᱱᱛᱟᱲ ᱥᱟᱶᱛᱟ ᱨᱮᱱᱟᱝ ᱟᱵᱚᱣᱟᱜ ᱡᱟᱦᱟᱸ ᱥᱤᱥᱴᱮᱢ ᱪᱮ ᱥᱚᱝᱥᱛᱷᱟ ᱛᱟᱵᱚ ᱡᱟᱦᱟᱸ ᱢᱮᱱᱟᱜᱼᱟ, ᱵᱮᱵᱚᱥᱛᱷᱟ, ᱢᱟᱹᱡᱷᱤ ᱟᱹᱨᱤ ᱵᱮᱵᱚᱥᱛᱷᱟ, ᱡᱟᱦᱟᱸ ᱛᱮ ᱥᱮᱫᱟᱭ ᱠᱚ ᱡᱩᱢᱤᱫ ᱞᱮᱱᱟ, ᱦᱟᱱᱮ ᱵᱟᱵᱟ ᱛᱤᱞᱠᱟᱹ ᱡᱚᱦᱚᱜ ᱪᱮ ᱦᱩᱞ ᱡᱚᱦᱚᱜ, ᱡᱟᱦᱟᱸ ᱥᱟᱱᱛᱟᱲ ᱦᱩᱞ ᱡᱚᱦᱚᱜ, ᱡᱟᱦᱟᱸ ᱵᱮᱵᱚᱥᱛᱷᱟ ᱢᱟᱫᱽᱫᱷᱚᱢ ᱛᱮᱠᱚ ᱡᱩᱢᱤᱫ ᱞᱮᱱᱟ, ᱟᱵᱚ ᱚᱱᱟ ᱠᱚᱵᱚᱱ ᱥᱟᱵ ᱫᱚᱦᱚᱭᱟ᱾ ᱟᱨ ᱠᱟᱹᱦᱤ ᱱᱟ ᱠᱟᱹᱦᱤ ᱯᱟᱞᱮ ᱱᱚᱣᱟ ᱱᱤᱛᱚᱜ ᱱᱚᱜᱼᱚᱭ ᱯᱷᱩᱨᱜᱟᱹᱞ ᱫᱤᱥᱚᱢ ᱨᱮ ᱱᱚᱣᱟ ᱨᱟᱡᱽᱟᱹᱨᱤ ᱛᱮ ᱱᱚᱣᱟ ᱯᱟᱪᱮᱫ ᱱᱚᱣᱟ ᱨᱮᱱᱟᱝ ᱠᱟᱹᱡ ᱢᱟᱱᱮ ᱢᱟᱱᱚᱛ ᱪᱮ ᱱᱚᱣᱟ ᱠᱟᱹᱡ ᱠᱮᱴᱮᱡ ᱡᱟᱦᱟᱸ, ᱚᱱᱟ ᱠᱟᱹᱡ ᱠᱚᱢᱡᱳᱨ ᱧᱚᱜ ᱟᱠᱟᱱᱟ, ᱢᱟᱱᱚᱛ ᱠᱟᱹᱡ ᱠᱚᱢ ᱟᱠᱟᱱᱟ, ᱚᱱᱟ ᱵᱚᱱ ᱠᱮᱴᱮᱡᱟ᱾ ᱮᱱᱠᱷᱟᱡ ᱫᱚ ᱱᱚᱣᱟ ᱠᱚ ᱤᱫᱤ ᱞᱮᱠᱷᱟᱱ ᱫᱚ ᱪᱮ ᱟᱵᱚ ᱱᱚᱜᱼᱚᱭ ᱱᱟᱦᱟᱜ ᱚᱞᱪᱤᱠᱤ ᱛᱮ ᱱᱤᱛᱚᱜ ᱥᱤᱠᱷᱱᱟᱹᱛ ᱨᱮᱱᱟᱜ ᱡᱟᱦᱟᱸ ᱠᱟᱹᱢᱤ ᱦᱚᱨᱟ ᱱᱟᱦᱟᱜ ᱵᱚᱱ ᱢᱮᱱᱮᱜᱼᱟ, ᱱᱚᱣᱟ ᱠᱚ ᱵᱚᱱ ᱠᱟᱹᱢᱤ ᱞᱮᱠᱷᱟᱱ ᱫᱚ ᱟᱵᱚ ᱥᱟᱱᱛᱟᱲ ᱥᱟᱶᱛᱟ ᱞᱟᱦᱟᱱᱛᱤᱜᱼᱟ, ᱱᱚᱝᱠᱟ ᱱᱟᱦᱟᱜ ᱟᱹᱵᱤᱱᱟᱜ ᱢᱮᱢᱮᱱ ᱨᱮᱱᱟᱜ ᱠᱟᱛᱷᱟ᱾ ᱥᱟᱹᱨᱤᱜᱮ ᱱᱚᱣᱟ ᱫᱚ ᱥᱟᱹᱨᱤᱜᱮ ᱢᱤᱫᱴᱟᱝ ᱥᱟᱶᱛᱟ ᱡᱩᱫᱤ ᱩᱱᱤ ᱰᱮᱵᱷᱞᱚᱯ ᱥᱟᱱᱟᱭᱮ ᱠᱟᱱᱟ ᱪᱮ ᱩᱛᱱᱟᱹᱣ ᱥᱟᱱᱟᱭᱮ ᱠᱟᱱᱟ, ᱩᱱᱤ ᱥᱟᱶᱛᱟ ᱫᱚ ᱚᱵᱚᱥᱥᱚ ᱥᱤᱠᱠᱷᱤᱛᱚ ᱦᱩᱭ ᱟᱭᱟ᱾ ᱵᱟᱭ ᱥᱤᱠᱠᱷᱤᱛ ᱟᱠᱟᱱ ᱵᱷᱳᱨ ᱚᱱᱟ ᱥᱟᱱᱛᱟᱲ ᱥᱟᱶᱛᱟ ᱵᱤᱱ ᱢᱮᱱ ᱪᱮ ᱫᱤᱠᱩ ᱥᱟᱶᱛᱟ ᱡᱟᱦᱟᱸ ᱜᱮ, ᱚᱱᱟ ᱫᱚ ᱵᱟᱭ ᱰᱮᱵᱷᱞᱚᱯᱚᱜᱼᱟ ᱪᱮ ᱵᱟᱭ ᱩᱛᱱᱟᱹᱣᱟ᱾ ᱛᱚ ᱮᱛᱚᱦᱚᱵ ᱨᱮ ᱢᱮᱱ ᱦᱤᱥᱟᱹᱵ ᱞᱮᱠᱷᱟᱡ ᱫᱚ ᱟᱵᱚᱣᱟᱜ ᱟᱹᱱ ᱟᱹᱨᱤ ᱢᱟᱱᱮ ᱥᱳᱥᱤᱭᱟᱞ ᱮᱡᱩᱠᱮᱥᱚᱱ ᱦᱚᱸ ᱟᱵᱚ ᱫᱚᱨᱠᱟᱨ ᱠᱟᱱᱟ, ᱥᱟᱶᱛᱮ ᱞᱟᱡ ᱟᱹᱥᱩᱞᱚᱜ ᱞᱟᱹᱜᱤᱫ ᱡᱟᱦᱟᱱᱟᱜ ᱥᱤᱠᱷᱱᱟᱹᱛ ᱵᱤᱱ ᱢᱮᱱ ᱠᱮᱜᱼᱟ, ᱚᱱᱟ ᱚᱞᱪᱤᱠᱤ ᱛᱮᱦᱚᱸ ᱟᱨ ᱪᱮ ᱫᱤᱠᱩ ᱛᱮᱦᱚᱸ ᱟᱵᱚ ᱫᱚ ᱥᱤᱠᱠᱷᱤᱛ ᱦᱩᱭ ᱟᱵᱚᱱᱟ᱾ ᱯᱟᱲᱦᱟᱣ ᱪᱮ ᱰᱤᱜᱽᱨᱤ ᱦᱟᱥᱚᱞ ᱥᱩᱢᱩᱝ ᱫᱚ ᱵᱟᱝᱟ, ᱚᱱᱟ ᱤᱫᱤ ᱠᱟᱛᱮ ᱟᱵᱚᱣᱟᱜ ᱥᱤᱠᱠᱷᱤᱛ ᱦᱩᱭ ᱞᱮᱱᱠᱷᱟᱡ ᱵᱚᱱ ᱟᱵᱚ ᱥᱟᱱᱛᱟᱲ ᱥᱟᱶᱛᱟ ᱰᱮᱵᱷᱞᱚᱯᱚᱜᱼᱟ ᱪᱮ ᱩᱛᱱᱟᱹᱣᱼᱟ᱾ ᱦᱮᱸ ᱪᱮ? ᱦᱮᱸ, ᱦᱮᱸ, ᱦᱮᱸ᱾ ᱴᱷᱤᱠ ᱜᱮᱭᱟ, ᱟᱹᱰᱤ ᱱᱟᱯᱟᱭ, ᱟᱹᱰᱤ ᱥᱟᱨᱦᱟᱣ, ᱟᱹᱰᱤ ᱪᱮᱨᱦᱟ ᱠᱩᱠᱞᱤ ᱨᱮᱱᱟᱜ ᱛᱮᱞᱟ ᱠᱚᱵᱤᱱ ᱮᱢ ᱤᱫᱤ ᱠᱮᱜᱼᱟ᱾ ᱱᱤᱛᱚᱜ ᱟᱨ ᱱᱟᱦᱟᱜ ᱢᱟᱱᱮ ᱫᱚᱥᱟᱨ ᱠᱩᱠᱞᱤ ᱞᱮᱠᱟᱛᱮ ᱟᱨ ᱢᱤᱫᱴᱤᱡ ᱠᱩᱠᱞᱤ ᱱᱟᱦᱟᱜ ᱤᱧ ᱫᱚᱦᱚᱭᱮᱜᱼᱟ᱾ ᱟᱵᱚ ᱥᱟᱱᱛᱟᱲ ᱥᱟᱶᱛᱟ ᱢᱟᱞᱚᱴᱚᱜ, ᱡᱟᱦᱟᱸ ᱛᱮᱵᱚ ᱢᱟᱞᱚᱴᱚᱜ ᱠᱟᱱᱟ, ᱢᱟᱱᱮ ᱠᱟᱹᱡ ᱠᱟᱹᱡ ᱛᱮᱵᱚᱱ ᱢᱮᱱᱮᱜᱼᱟ, ᱟᱹᱫᱤᱵᱟᱹᱥᱤ ᱠᱚᱵᱚᱱ ᱪᱟᱵᱟ ᱤᱫᱤᱜ ᱠᱟᱱᱟ, ᱢᱟᱱᱮ ᱥᱟᱱᱛᱟᱲ ᱦᱚᱸ ᱟᱹᱫᱤᱵᱟᱹᱥᱤ ᱵᱷᱤᱛᱤᱨ ᱨᱮ ᱢᱮᱱᱟᱜ ᱠᱚ ᱜᱮᱭᱟ᱾ ᱟᱵᱚᱣᱟᱜ ᱵᱷᱟᱥᱟ ᱛᱟᱵᱚ ᱞᱩᱯᱛᱚ ᱤᱫᱤᱜ ᱠᱟᱱᱟ, ᱢᱟᱱᱮ ᱠᱤᱪᱷᱤ ᱦᱚᱲ ᱫᱚ ᱥᱤᱠᱠᱷᱤᱛᱚᱜ ᱠᱟᱱᱟ ᱠᱚ, ᱟᱵᱚ ᱥᱟᱱᱛᱟᱲᱟᱜ ᱨᱚᱲ ᱦᱚᱸᱠᱚ ᱦᱤᱲᱤᱧ ᱤᱫᱤᱭᱮᱜᱼᱟ᱾ ᱚᱞ ᱢᱟ ᱵᱟᱠᱚ ᱪᱮᱫᱮᱫ ᱜᱮᱭᱟ, ᱨᱚᱲ ᱦᱚᱸᱠᱚ ᱦᱤᱲᱤᱧᱮᱫ ᱜᱮᱭᱟ, ᱫᱤᱠᱩ ᱥᱮᱫ ᱤᱫᱤᱜ ᱠᱟᱱᱟ ᱠᱚ᱾ ᱪᱮ ᱛᱤᱱᱟᱹᱜ ᱦᱚᱲ ᱠᱚᱫᱚ ᱦᱩᱭᱩᱜ ᱠᱟᱱᱟ ᱫᱤᱠᱩ ᱥᱟᱞᱟᱜ ᱦᱚᱸᱠᱚ ᱟᱱᱟᱱᱤᱭᱟᱹᱜ ᱠᱟᱱ ᱜᱮᱭᱟ ᱟᱵᱚ ᱥᱟᱱᱛᱟᱲ ᱥᱟᱶᱛᱟ ᱨᱤᱱ᱾ ᱛᱚ ᱱᱚᱜᱼᱚ ᱱᱚᱝᱠᱟ ᱛᱮ ᱢᱤᱫᱴᱤᱡ ᱟᱵᱚ ᱥᱟᱱᱛᱟᱲ ᱥᱟᱶᱛᱟ ᱡᱟᱦᱟᱸ ᱢᱟᱞᱚᱴᱚᱜ ᱠᱟᱱᱟ, ᱧᱮᱞᱚᱜ ᱠᱟᱱᱟ, ᱢᱟᱞᱚᱴᱚᱜ, ᱪᱮ ᱠᱤᱪᱷᱩ ᱦᱚᱲ ᱱᱚᱝᱠᱟᱜ ᱠᱟᱱᱟ ᱵᱚᱱ, ᱪᱟᱹᱠᱨᱤ ᱠᱚ ᱪᱮ ᱡᱟᱦᱟᱸᱭ ᱪᱟᱹᱠᱨᱤ ᱠᱚ ᱧᱟᱢ ᱠᱮᱜᱼᱟ, ᱱᱩᱠᱩ ᱫᱚ ᱢᱤᱫᱴᱤᱡ ᱥᱩᱯᱟᱨ ᱥᱟᱱᱛᱟᱲ, ᱚᱱᱛᱮ ᱢᱤᱫᱴᱤᱡ ᱠᱚ ᱜᱨᱩᱯ ᱮᱱ ᱞᱮᱠᱟ ᱵᱩᱡᱷᱟᱹᱜ ᱠᱟᱱᱟ, ᱵᱟᱡᱟᱨ ᱨᱮ ᱛᱟᱦᱮᱸ ᱠᱟᱱᱟ, ᱱᱚᱜᱼᱚᱭ ᱦᱟᱹᱴᱤᱧᱚᱜ ᱠᱟᱱᱟ ᱵᱚᱱ ᱡᱟᱦᱟᱸ ᱞᱮᱠᱟ᱾ ᱛᱚ ᱱᱚᱣᱟ ᱨᱮᱱᱟᱜ ᱪᱮᱫ ᱪᱮᱫ ᱠᱚ ᱠᱟᱨᱚᱱ ᱦᱩᱭ ᱫᱟᱲᱮᱭᱟᱜᱼᱟ? ᱱᱚᱣᱟ ᱨᱮᱱᱟᱜ ᱠᱟᱨᱚᱱ ᱪᱮᱫ ᱠᱟᱱᱟ? ᱱᱚᱜᱼᱚᱭ ᱡᱮ ᱟᱵᱚ ᱥᱟᱱᱛᱟᱲ ᱥᱟᱶᱛᱟ ᱦᱟᱹᱴᱤᱧᱚᱜ ᱠᱟᱱᱟ ᱵᱚᱱ, ᱚᱠᱚᱭ ᱛᱚᱵᱚᱱ ᱠᱟᱹᱡ ᱵᱚᱱ ᱥᱤᱠᱠᱷᱤᱛ ᱮᱱ, ᱠᱟᱹᱡ ᱵᱚᱱ ᱠᱟᱹᱣᱰᱤ ᱟᱹᱨᱤ ᱛᱮᱵᱚᱱ ᱠᱮᱴᱮᱡ ᱮᱱ ᱠᱷᱟᱡ ᱵᱟᱡᱟᱨ ᱠᱚ ᱪᱟᱞᱟᱜ ᱠᱟᱱᱟ᱾ ᱵᱟᱡᱟᱨ ᱨᱮᱫᱚ ᱩᱱᱠᱩ ᱫᱚ ᱟᱵᱚ ᱥᱟᱱᱛᱟᱲᱟᱜ ᱟᱹᱱ ᱟᱹᱨᱤ ᱪᱮ ᱵᱚᱸᱜᱟ ᱵᱩᱨᱩ ᱞᱮᱠᱟᱱᱟᱜ ᱠᱚ ᱢᱟᱱᱚᱛ ᱠᱚᱦᱚᱸ ᱵᱟᱠᱚ ᱢᱟᱱᱚᱛᱮᱜᱼᱟ᱾ ᱚᱱᱛᱮ ᱫᱚ ᱱᱟᱥᱮᱱᱟᱜ ᱠᱚ ᱫᱤᱠᱩ ᱥᱮᱫᱚᱜ ᱠᱟᱱᱟ᱾ ᱱᱚᱣᱟ ᱫᱚ ᱥᱟᱱᱛᱟᱲ ᱥᱟᱶᱛᱟ ᱨᱮ ᱧᱮᱞᱚᱜ ᱠᱟᱱ ᱜᱮᱭᱟ, ᱡᱟᱦᱟᱸᱭ ᱱᱟᱜ ᱠᱚ ᱰᱮᱵᱷᱞᱚᱯᱚᱜ ᱠᱟᱱᱟ, ᱩᱛᱱᱟᱹᱣ ᱤᱫᱤᱜ ᱠᱟᱱᱟ᱾ ᱛᱚ ᱱᱚᱣᱟ ᱠᱚᱨᱮᱱᱟᱜ ᱠᱟᱨᱚᱱ ᱠᱚᱫᱚ ᱪᱮᱫ ᱠᱟᱱᱟ?